ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱨᱱᱤᱛᱤ ᱦᱩᱭᱩᱜ ᱠᱟᱱᱟ, ᱜᱚᱴᱟ ᱜᱮ ᱫᱩᱨᱱᱤᱛᱤ ᱦᱩᱭᱩᱜ ᱠᱟᱱᱟ᱾ ᱯᱚᱥᱪᱤᱢ ᱵᱟᱝᱞᱟ ᱨᱮ ᱫᱩᱨᱱᱤᱛᱤ ᱦᱩᱭᱩᱜ ᱠᱟᱱᱟ, ᱡᱷᱟᱲᱠᱷᱚᱸᱰ ᱨᱮ ᱫᱩᱨᱱᱤᱛᱤ ᱦᱩᱭᱩᱜ ᱠᱟᱱᱟ, ᱵᱤᱦᱟᱨ ᱨᱮ ᱫᱩᱨᱱᱤᱛᱤ ᱦᱩᱭᱩᱜ ᱠᱟᱱᱟ, ᱥᱟᱱᱟᱢ ᱴᱚᱴᱷᱟ ᱨᱮ ᱫᱩᱨᱱᱤᱛᱤ ᱦᱩᱭᱩᱜ ᱠᱟᱱᱟ, ᱵᱷᱟᱨᱚᱛ ᱵᱚᱨᱥᱚ ᱨᱮ ᱫᱩᱨᱱᱤᱛᱤ ᱦᱩᱭᱩᱜ ᱠᱟᱱᱟ᱾ ᱟᱵᱚ ᱵᱚᱱ ᱵᱟᱲᱟᱭᱟ, ᱟᱵᱚ ᱯᱚᱥᱪᱤᱢ ᱵᱟᱝᱞᱟ ᱯᱚᱱᱚᱛ ᱨᱮ ᱟᱭᱢᱟ ᱨᱚᱠᱚᱢᱟᱜ ᱫᱩᱨᱱᱤᱛᱤ ᱦᱩᱭ ᱠᱟᱱᱟ᱾ ᱚᱱᱟ ᱫᱚ ᱢᱟᱪᱮᱫ ᱠᱚ ᱱᱤᱭᱳᱜᱽ ᱨᱮ ᱢᱮᱱᱢᱮ, ᱴᱮᱴ ᱨᱮ ᱢᱮᱱᱢᱮ, ᱥᱮ ᱟᱨᱦᱚᱸ ᱮᱴᱟᱜ ᱮᱴᱟᱜ ᱡᱟᱭᱜᱟ ᱨᱮ ᱱᱚᱣᱟ ᱠᱚ ᱫᱩᱨᱱᱤᱛᱤ ᱦᱩᱭ ᱠᱟᱱᱟ᱾ ᱱᱮ ᱦᱟᱞᱮ ᱜᱮ ᱵᱷᱳᱴ ᱯᱟᱨᱚᱢᱮᱱᱟ, ᱚᱱᱟ ᱵᱷᱳᱴ ᱯᱟᱨᱚᱢ ᱠᱟᱛᱮᱫ ᱜᱮ ᱥᱮ ᱵᱷᱳᱴ ᱨᱮᱱᱟᱜ ᱨᱮᱡᱟᱞᱴ ᱡᱮ ᱦᱤᱞᱳᱜ ᱟᱣᱩᱴ ᱮᱱᱟ, ᱮᱱ ᱦᱤᱞᱳᱜ ᱜᱮ ᱟᱨ ᱢᱤᱫᱴᱮᱱ ᱨᱮᱡᱟᱞᱴ ᱟᱣᱩᱴ ᱟᱠᱟᱱᱟ, ᱚᱱᱟ ᱫᱚ ᱱᱤᱴ ᱨᱮᱱᱟᱜ᱾ ᱟᱵᱚ ᱡᱟᱦᱟᱸᱭ ᱠᱚ ᱰᱟᱠᱛᱟᱨ ᱡᱤᱣᱮᱫ ᱛᱟᱦᱮᱱ ᱞᱟᱹᱜᱤᱫ ᱡᱟᱦᱟᱸᱭ ᱠᱚᱠᱚ ᱥᱮᱵᱟ ᱥᱩᱥᱨᱩᱥᱟ ᱵᱚᱱᱟ, ᱴᱨᱤᱴᱢᱮᱱᱴ ᱵᱚᱱᱟ, ᱱᱩᱠᱩ ᱡᱟᱦᱟᱸ ᱛᱮᱠᱚ ᱯᱟᱲᱦᱟᱜᱼᱟ, MBBS ᱠᱚᱠᱚ ᱯᱟᱲᱦᱟᱜᱼᱟ, ᱰᱟᱠᱛᱟᱨ ᱡᱟᱦᱟᱸ ᱨᱮᱠᱚ ᱯᱟᱲᱦᱟᱜᱼᱟ, ᱱᱚᱣᱟ ᱨᱮᱱᱟᱜ ᱯᱚᱨᱤᱠᱠᱷᱟ ᱨᱮᱱᱟᱜ ᱨᱮᱡᱟᱞᱴ ᱮᱱ ᱦᱤᱞᱳᱜ ᱜᱮ ᱟᱣᱩᱴ ᱟᱠᱟᱱᱟ᱾ ᱟᱫᱚ ᱱᱚᱣᱟ ᱨᱮ ᱟᱭᱢᱟ ᱨᱚᱠᱚᱢ ᱠᱩᱠᱞᱤ ᱨᱟᱠᱟᱵ ᱟᱠᱟᱱᱟ, ᱠᱩᱠᱞᱤ ᱠᱚ ᱨᱟᱠᱟᱵ ᱮᱫᱟ, ᱟᱨ ᱠᱩᱠᱞᱤ ᱨᱟᱠᱟᱵᱚᱜ ᱨᱮᱱᱟᱜ ᱜᱮ ᱠᱟᱛᱷᱟ ᱠᱟᱱᱟ᱾ ᱚᱱᱟ ᱠᱚ ᱤᱫᱤ ᱠᱟᱛᱮᱫ ᱜᱮ ᱛᱤᱦᱤᱧ ᱫᱚ ᱜᱟᱯᱟᱞᱢᱟᱨᱟᱣ ᱦᱩᱭᱩᱜᱼᱟ᱾ ᱛᱤᱦᱤᱧ ᱤᱧ ᱥᱚᱸᱜᱮ ᱛᱮ ᱢᱮᱱᱟᱭᱟ ᱢᱟᱱᱚᱛᱟᱱ ᱥᱩᱱᱤᱞ ᱠᱩᱢᱟᱨ ᱥᱚᱨᱮᱱ ᱜᱚᱢᱠᱮ, ᱱᱩᱭ ᱥᱚᱸᱜᱮ ᱛᱮ ᱨᱚᱯᱚᱲ ᱜᱟᱯᱟᱞᱢᱟᱨᱟᱣ ᱦᱩᱭᱩᱜᱼᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱱᱚᱜᱼᱚᱭ ᱡᱮ ᱫᱩᱨᱱᱤᱛᱤ ᱦᱩᱭᱱᱟ, ᱵᱩᱡᱩᱜ ᱠᱟᱱᱟ ᱡᱮ ᱫᱩᱨᱱᱤᱛᱤ ᱦᱩᱭ ᱠᱟᱱᱟ, ᱟᱭᱢᱟ ᱨᱚᱠᱚᱢ ᱫᱩᱨᱱᱤᱛᱤ᱾ ᱪᱮᱫᱟᱜ ᱵᱟᱝᱢᱟ ᱡᱮ ᱮᱱᱦᱤᱞᱳᱜ ᱜᱮ, ᱡᱮ ᱦᱤᱞᱳᱜ ᱵᱷᱳᱴ ᱨᱮᱱᱟᱜ ᱨᱮᱡᱟᱞᱴ ᱟᱣᱩᱴ ᱮᱱᱟ, ᱚᱱᱟ ᱜᱳᱞᱢᱟᱞ ᱨᱮᱜᱮ ᱱᱚᱜᱼᱚᱭ ᱱᱚᱣᱟ ᱠᱚᱠᱚ ᱟᱣᱩᱴ ᱠᱮᱫᱟ ᱠᱚ, ᱱᱤᱴ ᱨᱮᱱᱟᱜ ᱨᱮᱡᱟᱞᱴ ᱠᱚ ᱟᱣᱩᱴ ᱠᱮᱫᱟ᱾ ᱚᱱᱟ ᱥᱟᱶ ᱥᱟᱶᱛᱮ ᱱᱚᱣᱟ ᱫᱚ ᱱᱮᱥᱟᱜ ᱫᱚ ᱢᱟᱱᱮ ᱚᱥᱚᱢᱵᱷᱚᱵ ᱨᱮᱠᱚᱨᱰ ᱢᱤᱫᱴᱮᱱ ᱵᱮᱱᱟᱣ ᱟᱠᱟᱱᱟ, ᱡᱟᱦᱟᱸ ᱫᱚ 67 ᱡᱚᱱ ᱜᱤᱫᱽᱨᱟᱹ ᱠᱚ ᱴᱚᱯ ᱟᱠᱟᱫᱟ, ᱚᱱᱟ ᱦᱚᱸ ᱯᱷᱩᱞ ᱢᱟᱨᱠ ᱠᱚ ᱧᱟᱢ ᱟᱠᱟᱫᱟ, 720 ᱨᱮ 720 ᱜᱮ᱾ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱧᱮᱞ ᱵᱮᱱ ᱡᱮ ᱱᱮᱥ ᱡᱟᱦᱟᱸ ᱱᱤᱴ 2024 ᱨᱮᱱᱟᱜ ᱡᱟᱦᱟᱸ ᱨᱮᱡᱟᱞᱴ ᱩᱪᱷᱟᱹᱱ ᱟᱠᱟᱱᱟ, ᱡᱟᱦᱟᱸ ᱫᱚ ᱮᱠᱪᱩᱭᱮᱞᱤ ᱩᱪᱷᱟᱹᱱᱚᱜ ᱨᱮᱱᱟᱜ ᱫᱤᱱ ᱢᱟᱹᱦᱤᱛ ᱫᱚ ᱛᱟᱦᱮᱸ ᱠᱟᱱᱟ 14 ᱡᱩᱱ᱾ ᱛᱚ ᱚᱱᱟ ᱢᱟᱲᱟᱝ ᱨᱮᱜᱮ 4 ᱡᱩᱱ ᱨᱮ ᱱᱚᱣᱟ ᱨᱮᱡᱟᱞᱴ ᱩᱰᱩᱠ ᱟᱠᱟᱱᱟ᱾ ᱛᱚ ᱞᱟᱦᱟᱛᱮ ᱩᱰᱩᱠ ᱛᱮᱫᱚ ᱵᱟᱹᱲᱤᱡ ᱠᱤᱪᱷᱩ ᱫᱚ ᱵᱟᱝ ᱦᱩᱭ ᱟᱠᱟᱱᱟ, ᱡᱩᱫᱤ ᱱᱚᱣᱟ ᱨᱮᱡᱟᱞᱴ ᱱᱤᱨᱵᱷᱩᱞ ᱵᱷᱟᱵᱽᱛᱮ ᱩᱪᱷᱟᱹᱱ ᱠᱚᱜᱼᱟ᱾ ᱠᱤᱱᱛᱩ ᱱᱚᱣᱟ ᱨᱮᱡᱟᱞᱴ ᱨᱮ ᱧᱮᱞᱚᱜ ᱠᱟᱱᱟ ᱱᱮᱥ ᱟᱹᱰᱤᱜᱟᱱ ᱚᱱᱤᱭᱚᱢ ᱦᱩᱭ ᱟᱠᱟᱱᱟ᱾ ᱱᱮᱥᱟᱜ ᱡᱟᱦᱟᱸ 2024 ᱱᱤᱴ ᱨᱮ ᱡᱟᱦᱟᱸᱭ ᱠᱚ ᱴᱚᱯᱟᱨ ᱟᱠᱟᱱᱟ 67 ᱡᱚᱱ, ᱛᱚ ᱱᱚᱣᱟ ᱦᱚᱸ ᱮᱢᱚᱱ ᱠᱤᱪᱷᱩ ᱤᱭᱟᱹ ᱫᱚ ᱵᱟᱝ ᱠᱟᱱᱟ, ᱦᱩᱭ ᱫᱟᱲᱮᱭᱟᱜᱼᱟ ᱡᱩᱫᱤ ᱜᱤᱫᱽᱨᱟᱹ ᱱᱚᱝᱠᱟ ᱠᱚ ᱥᱟᱯᱲᱟᱣ ᱟᱠᱟᱱᱟ, ᱩᱱᱠᱩᱣᱟᱜ ᱯᱨᱤᱯᱟᱨᱮᱥᱚᱱ ᱵᱷᱟᱜᱮ ᱦᱩᱭ ᱟᱠᱟᱱᱟ, ᱯᱚᱨᱤᱠᱠᱷᱟ ᱵᱷᱟᱜᱮ ᱦᱩᱭ ᱟᱠᱟᱱᱟ, ᱮᱸᱰᱮᱠᱷᱟᱱ ᱫᱚ ᱚᱱᱟ ᱛᱮᱫᱚ ᱚᱥᱩᱵᱤᱫᱷᱟ ᱫᱚ ᱵᱟᱝ ᱠᱟᱱᱟ᱾ ᱮᱴᱟᱜ ᱮᱴᱟᱜ ᱥᱮᱨᱢᱟ ᱠᱷᱚᱱ ᱫᱚ ᱡᱩᱫᱤᱭᱳ ᱟᱹᱰᱤ ᱜᱟᱱ ᱜᱮ ᱵᱟᱹᱲᱛᱤ, ᱮᱴᱟᱜ ᱮᱴᱟᱜ ᱥᱮᱨᱢᱟ ᱨᱮᱫᱚ ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ ᱠᱷᱚᱱ ᱵᱮᱥᱤ ᱫᱚ ᱢᱟᱱᱮ ᱴᱚᱯᱟᱨ ᱫᱚ ᱵᱟᱠᱚ ᱦᱩᱭᱩᱜᱼᱟ, ᱢᱟᱱᱮ ᱯᱷᱩᱞ ᱢᱟᱨᱠᱥ ᱫᱚ ᱵᱟᱠᱚ ᱧᱟᱢᱟ᱾ ᱠᱤᱱᱛᱩ ᱱᱮᱥ ᱡᱟᱦᱟᱸ ᱧᱟᱢ ᱟᱠᱟᱱᱟ, ᱚᱱᱟ ᱫᱚ ᱱᱚᱣᱟ ᱦᱚᱛᱮᱡ ᱛᱮ ᱟᱨᱚ ᱦᱟᱦᱟᱲᱟᱜ ᱵᱩᱡᱷᱟᱹᱜ ᱠᱟᱱᱟ, ᱵᱟᱝ ᱱᱚᱣᱟ ᱱᱤᱴ ᱨᱮᱱᱟᱜ ᱨᱮᱡᱟᱞᱴ ᱟᱣᱩᱴ ᱞᱟᱦᱟ ᱠᱷᱚᱱ ᱜᱮ ᱵᱮᱥ ᱠᱤᱪᱷᱩ ᱚᱵᱷᱤᱡᱳᱜᱽ ᱯᱚᱛᱨᱚ ᱵᱤᱵᱷᱤᱱᱱᱚ ᱡᱟᱭᱜᱟ ᱨᱮ ᱡᱚᱢᱟᱣ ᱟᱠᱟᱱ ᱛᱟᱦᱮᱸᱱ, ᱮᱵᱚᱝ ᱚᱱᱟ ᱫᱚ ᱢᱟᱱᱮ ᱠᱳᱨᱴ ᱨᱮ ᱯᱚᱨᱡᱚᱱᱛᱚ ᱦᱚᱸ ᱜᱚᱲᱟᱣ ᱟᱠᱟᱱ ᱛᱟᱦᱮᱸᱱ, ᱡᱟᱦᱟᱸ ᱫᱚ ᱦᱩᱭᱩᱜ ᱠᱟᱱᱟ ᱡᱮᱢᱚᱱ ᱯᱨᱚᱥᱱᱚ ᱯᱚᱛᱨᱚ ᱞᱤᱠᱮᱡᱽ᱾ ᱛᱚ ᱯᱨᱚᱥᱱᱚ ᱯᱚᱛᱨᱚ ᱞᱤᱠᱮᱡᱽ ᱤᱫᱤ ᱠᱟᱛᱮᱫ ᱦᱚᱸ ᱱᱚᱣᱟ ᱨᱮᱡᱟᱞᱴ ᱟᱣᱩᱴ ᱞᱟᱦᱟ ᱨᱮᱜᱮ ᱠᱤᱪᱷᱩ ᱠᱤᱪᱷᱩ ᱢᱟᱢᱞᱟ ᱦᱩᱭ ᱟᱠᱟᱱᱟ᱾ ᱮᱵᱚᱝ ᱱᱤᱛᱚᱜ ᱡᱚᱠᱷᱚᱱ ᱱᱚᱝᱠᱟ ᱢᱤᱫᱴᱟᱝ ᱱᱚᱡᱤᱨ ᱧᱮᱞᱚᱜ ᱠᱟᱱᱟ, ᱡᱟᱦᱟᱸ ᱴᱷᱮᱱ ᱮᱴᱟᱜ ᱮᱴᱟᱜ ᱵᱟᱨ ᱨᱮᱱᱟᱜ ᱡᱟᱦᱟᱸ ᱨᱮᱡᱟᱞᱴ, ᱚᱱᱟ ᱠᱷᱚᱱ ᱟᱹᱰᱤ ᱵᱟᱹᱲᱛᱤ ᱜᱟᱱ ᱠᱮᱱᱰᱤᱰᱮᱴ ᱴᱚᱯᱟᱨ ᱟᱠᱟᱱᱟ ᱠᱚ, ᱱᱚᱣᱟ ᱟᱨ ᱢᱤᱫᱴᱟᱝ ᱵᱟᱹᱲᱛᱤ ᱠᱩᱠᱞᱤ ᱨᱟᱠᱟᱵ ᱮᱫᱟ᱾ ᱟᱫᱚ ᱱᱚᱣᱟ ᱠᱩᱠᱞᱤ ᱠᱷᱚᱱ ᱜᱮ ᱡᱚᱠᱷᱚᱱ NTA ᱱᱚᱣᱟ ᱯᱚᱨᱤᱠᱠᱷᱟ ᱫᱚᱠᱚ ᱠᱚᱱᱰᱟᱠᱴᱟ, ᱩᱱᱠᱩ ᱜᱮ ᱨᱮᱡᱟᱞᱴ ᱠᱚ ᱩᱪᱷᱟᱹᱱᱟ, ᱩᱱᱠᱩ ᱴᱷᱮᱱ ᱵᱤᱵᱷᱤᱱᱱᱚ ᱠᱮᱱᱰᱤᱰᱮᱴ ᱡᱟᱦᱟᱸ ᱠᱩᱠᱞᱤ ᱠᱚ ᱫᱚᱦᱚ ᱞᱮᱫᱼᱟ, ᱚᱱᱟ ᱠᱩᱠᱞᱤ ᱠᱷᱚᱱ ᱵᱟᱰᱟᱭ ᱧᱟᱢᱚᱜ ᱠᱟᱱᱟ ᱵᱟᱝᱢᱟ ᱠᱤᱪᱷᱩ ᱠᱮᱱᱰᱤᱰᱮᱴ ᱜᱨᱮᱥ ᱢᱟᱨᱠ ᱠᱚ ᱮᱢ ᱟᱠᱟᱫ ᱠᱚᱣᱟ᱾ ᱮᱵᱚᱝ ᱱᱚᱜᱼᱚᱭ ᱡᱮ ᱜᱨᱮᱥ ᱢᱟᱨᱠ, ᱱᱚᱣᱟ ᱨᱮᱱᱟᱜ ᱫᱚ ᱪᱮᱫ ᱵᱷᱤᱛᱛᱤ ᱢᱮᱱᱟᱜᱼᱟ, ᱪᱮᱫ ᱯᱷᱚᱨᱢᱩᱞᱟ ᱛᱮ ᱜᱨᱮᱥ ᱢᱟᱨᱠ ᱠᱚ ᱮᱢᱟ ᱠᱚ ᱠᱟᱱᱟ, ᱱᱚᱣᱟ ᱫᱚ ᱠᱤᱱᱛᱩ ᱯᱨᱟᱛᱷᱚᱢᱤᱠ ᱚᱵᱚᱥᱛᱷᱟ ᱨᱮᱫᱚ ᱠᱤᱱᱛᱩ NTA ᱠᱳᱱᱳ ᱥᱮᱴᱤᱥᱯᱷᱮᱠᱴᱟᱨᱤ ᱟᱱᱥᱟᱨ ᱫᱚ ᱵᱟᱭ ᱮᱢ ᱫᱟᱲᱮ ᱠᱟᱣᱫᱟ᱾ ᱩᱱᱠᱩ ᱡᱟᱦᱟᱸ ᱠᱚ ᱚᱥᱛᱨᱚᱭᱮᱫᱟ ᱮᱛᱚᱦᱚᱵ ᱨᱮ, ᱩᱱᱠᱩ ᱠᱚ ᱞᱟᱹᱭᱮᱫ ᱛᱟᱦᱮᱱ ᱵᱟᱝᱢᱟ 2018 ᱨᱮᱱᱟᱜ ᱢᱤᱫᱴᱟᱝ ᱥᱩᱯᱨᱤᱢ ᱠᱳᱨᱴ ᱨᱮᱱᱟᱜ ᱢᱤᱫᱴᱟᱝ ᱡᱟᱡᱽᱢᱮᱱᱴ ᱢᱮᱱᱟᱜᱼᱟ, ᱡᱟᱦᱟᱸ ᱡᱟᱡᱽᱢᱮᱱᱴ ᱨᱮ ᱜᱨᱮᱥ ᱢᱟᱨᱠ ᱮᱢ ᱨᱮᱱᱟᱜ ᱢᱤᱫᱴᱟᱝ ᱵᱮᱵᱚᱥᱛᱷᱟ ᱢᱮᱱᱟᱜᱼᱟ, ᱯᱷᱚᱨᱢᱩᱞᱟ ᱢᱮᱱᱟᱜᱼᱟ᱾ ᱠᱤᱱᱛᱩ ᱚᱱᱟ 2018 ᱨᱮᱱᱟᱜ ᱡᱟᱦᱟᱸ ᱠᱮᱥ ᱛᱟᱦᱮᱸ ᱠᱟᱱᱟ, ᱚᱱᱟ ᱫᱚ ᱠᱤᱱᱛᱩ ᱱᱤᱴ ᱥᱚᱝᱠᱨᱟᱱᱛᱚ ᱵᱤᱥᱚᱭ ᱫᱚ ᱵᱟᱝ ᱛᱟᱦᱮᱸ ᱠᱟᱱᱟ᱾ ᱚᱱᱟ ᱫᱚ ᱛᱟᱦᱮᱸ ᱠᱟᱱᱟ ᱠᱞᱮᱴ, ᱡᱟᱦᱟᱸ ᱫᱚ ᱦᱩᱭᱩᱜ ᱠᱟᱱᱟ ᱠᱚᱢᱚᱱ ᱞᱚ ᱮᱰᱢᱤᱥᱚᱱ ᱴᱮᱥᱴ, ᱡᱟᱦᱟᱸ ᱮᱰᱢᱤᱥᱚᱱ ᱴᱮᱥᱴ ᱢᱟᱫᱽᱫᱷᱚᱢ ᱛᱮ ᱥᱟᱨᱟ ᱵᱷᱟᱨᱚᱛᱵᱚᱨᱥᱚ ᱨᱮᱱᱟᱜ 19ᱴᱤ ᱞᱚ ᱠᱚᱞᱮᱡᱽ ᱨᱮ ᱮᱰᱢᱤᱥᱚᱱ ᱦᱩᱭᱩᱜᱼᱟ᱾ ᱚᱱᱟ ᱢᱟᱢᱞᱟ ᱫᱚᱭ ᱠᱚᱨᱟᱣ ᱞᱮᱫᱼᱟ ᱫᱤᱥᱟ ᱯᱟᱧᱪᱟᱞ ᱧᱩᱛᱩᱢᱤᱡ ᱢᱤᱫᱴᱟᱝ ᱠᱮᱱᱰᱤᱰᱮᱴ, ᱡᱟᱦᱟᱸᱭ ᱩᱱᱤ ᱚᱵᱷᱤᱡᱳᱜᱽ ᱞᱮᱫᱟ᱾ ᱚᱱᱟ ᱫᱚ ᱛᱟᱦᱮᱸ ᱠᱟᱱᱟ ᱠᱚᱢᱯᱤᱭᱩᱴᱟᱨ ᱵᱮᱥᱰ ᱮᱠᱡᱟᱢ, ᱡᱟᱦᱟᱸ ᱮᱠᱡᱟᱢ ᱨᱮᱫᱚ ᱠᱚᱢᱯᱤᱭᱩᱴᱟᱨ ᱢᱟᱫᱽᱫᱷᱚᱢ ᱛᱮ ᱦᱩᱭᱩᱜᱼᱟ, ᱡᱟᱦᱟᱸ ᱴᱷᱮᱱ ᱱᱮᱴᱣᱟᱨᱠ ᱨᱮᱱᱟᱜ ᱯᱨᱚᱵᱞᱮᱢ ᱛᱟᱦᱮᱸ ᱫᱟᱲᱮᱭᱟᱜᱼᱟ, ᱡᱟᱦᱟᱸ ᱴᱷᱮᱱ ᱦᱚᱭᱛᱳ ᱵᱟᱨ ᱵᱟᱨ ᱞᱚᱜᱤᱱ ᱩᱱᱤ ᱠᱟᱛᱮ ᱩᱱᱤ ᱵᱚᱞᱚᱜ ᱦᱩᱭᱩᱜ ᱠᱟᱱ ᱛᱟᱭ ᱛᱟᱦᱮᱸᱫ᱾ ᱦᱚᱸᱜᱼᱚ ᱱᱚᱣᱟ ᱠᱚ ᱵᱤᱥᱚᱭ ᱤᱫᱤ ᱠᱟᱛᱮ ᱩᱱ ᱚᱠᱛᱚ ᱥᱩᱯᱨᱤᱢ ᱠᱳᱨᱴ ᱢᱤᱫᱴᱟᱝ ᱠᱚᱢᱤᱴᱤ ᱠᱚ ᱜᱚᱴᱷᱚᱱ ᱞᱮᱫᱼᱟ ᱱᱚᱣᱟ ᱛᱚᱫᱚᱱᱛᱚ ᱠᱟᱛᱮ ᱧᱮᱞ ᱨᱮᱱᱟᱜ᱾ ᱚᱱᱮ ᱚᱱᱟ ᱯᱚᱨᱤᱠᱠᱷᱟ ᱨᱮ ᱜᱨᱮᱥ ᱢᱟᱨᱠ ᱨᱮᱱᱟᱜ ᱢᱤᱫᱴᱟᱝ ᱵᱮᱵᱚᱥᱛᱷᱟ ᱛᱟᱦᱮᱸ ᱠᱟᱱᱟ, ᱠᱤᱱᱛᱩ ᱚᱱᱟ ᱥᱟᱶᱛᱮ ᱱᱚᱣᱟ ᱫᱚ ᱡᱮᱦᱮᱛᱩ ᱯᱩᱨᱟᱹᱯᱩᱨᱤ ᱚᱯᱷᱞᱟᱭᱤᱱ ᱨᱮᱱᱟᱜ ᱯᱚᱨᱤᱠᱠᱷᱟ, ᱡᱟᱦᱟᱸ ᱚᱯᱷᱞᱟᱭᱤᱱ ᱨᱮᱫᱚ ᱯᱨᱚᱛᱛᱮᱠᱴᱤ ᱠᱮᱱᱰᱤᱰᱮᱴᱟᱜ ᱩᱱᱠᱩᱣᱟᱜ ᱴᱟᱭᱤᱢ ᱞᱚᱥ ᱨᱮᱱᱟᱜ ᱡᱟᱦᱟᱸ ᱤᱭᱟᱹ ᱚᱵᱷᱤᱡᱳᱜᱽ ᱠᱚ ᱞᱟᱹᱭᱮᱜᱼᱟ, ᱱᱚᱣᱟ ᱨᱮᱱᱟᱜ ᱫᱚ ᱠᱳᱱᱳ ᱥᱠᱳᱯ ᱜᱮ ᱵᱟᱹᱱᱩᱜᱼᱟ᱾ ᱮᱵᱚᱝ NTA ᱡᱟᱦᱟᱸ ᱯᱚᱨᱤᱠᱠᱷᱟ ᱱᱤᱴ ᱠᱚ ᱠᱚᱱᱰᱟᱠᱴᱟ, ᱟᱵᱚ ᱵᱚ ᱵᱟᱰᱟᱭᱟ, ᱩᱱᱠᱩ ᱟᱹᱰᱤᱜᱟᱱ ᱥᱚᱢᱚᱭ ᱞᱟᱦᱟ ᱠᱟᱛᱮᱫ ᱮᱰᱢᱤᱥᱚᱱ ᱥᱮᱱᱴᱟᱨ ᱨᱮ ᱠᱮᱱᱰᱤᱰᱮᱴ ᱠᱚ ᱥᱮᱴᱮᱨ ᱠᱚ ᱢᱮᱛᱟ ᱠᱚᱣᱟ᱾ ᱮᱵᱚᱝ ᱯᱚᱨᱤᱠᱠᱷᱟ ᱮᱛᱚᱦᱚᱵ 1 ᱜᱷᱚᱱᱴᱟ ᱞᱟᱦᱟ ᱜᱮᱴ ᱠᱞᱳᱡᱤᱝ ᱴᱟᱭᱤᱢ ᱠᱟᱱᱟ, ᱡᱟᱦᱟᱸ ᱠᱞᱳᱡᱤᱝ ᱴᱟᱭᱤᱢ ᱯᱚᱨ ᱚᱠᱟ ᱨᱮᱜᱮ ᱠᱤᱱᱛᱩ ᱜᱮᱴ ᱳᱯᱮᱱ ᱨᱮᱱᱟᱜ ᱫᱚ ᱠᱳᱱᱳ ᱯᱨᱚᱵᱷᱤᱥᱚᱱ ᱜᱮ ᱵᱟᱹᱱᱩᱜᱼᱟ᱾ ᱫᱩᱨᱜᱟᱯᱩᱨ ᱨᱮ ᱤᱧ ᱱᱤᱡᱮ ᱦᱚᱸᱧ ᱧᱮᱞ ᱟᱠᱟᱫᱼᱟ, ᱜᱚᱛᱚ ᱵᱚᱪᱷᱚᱨ 2023 ᱨᱮ DAV model school ᱨᱮ ᱢᱤᱫᱴᱟᱝ ᱥᱮᱱᱴᱟᱨ ᱛᱟᱦᱮᱸ ᱠᱟᱱᱟ, ᱡᱟᱦᱟᱸ ᱴᱷᱮᱱ ᱢᱤᱫᱴᱟᱝ ᱠᱮᱱᱰᱤᱰᱮᱴ, ᱡᱟᱦᱟᱸ ᱴᱷᱮᱱ ᱮᱠᱡᱟᱢ ᱮᱛᱚᱦᱚᱵᱚᱜᱼᱟ 2 ᱵᱟᱡᱟ, ᱚᱱᱟ ᱡᱟᱭᱜᱟ ᱨᱮ ᱜᱮᱴ ᱠᱞᱳᱡᱤᱝ ᱴᱟᱭᱤᱢ ᱛᱟᱦᱮᱸ ᱠᱟᱱᱟ 1 ᱵᱟᱡᱟ, 1ᱴᱟ 5 ᱨᱮ ᱢᱤᱫᱴᱟᱝ ᱠᱮᱱᱰᱤᱰᱮᱴ ᱮ ᱥᱮᱴᱮᱨ ᱞᱮᱱᱟ, ᱩᱱᱫᱚ ᱚᱞᱨᱮᱰᱤ ᱜᱮᱴ ᱵᱚᱱᱫᱚ ᱟᱠᱟᱱ ᱛᱟᱦᱮᱸᱱ᱾ ᱛᱚ ᱩᱱᱤ ᱠᱮᱱᱰᱤᱰᱮᱴ ᱯᱚᱨᱤᱠᱠᱷᱟ ᱵᱟᱭ ᱮᱢ ᱫᱟᱲᱮ ᱠᱟᱣᱫᱟ, ᱜᱮᱴ ᱵᱟᱠᱚ ᱡᱷᱤᱡ ᱟᱠᱟᱫᱟ, ᱩᱱᱤ ᱵᱟᱠᱚ ᱮᱞᱟᱣ ᱟᱠᱟᱫᱮᱭᱟ᱾ ᱛᱚ ᱱᱚᱣᱟ ᱡᱟᱭᱜᱟ ᱨᱮ ᱡᱟᱦᱟᱸ ᱠᱤᱪᱷᱩ ᱠᱤᱪᱷᱩ ᱠᱮᱱᱫᱨᱚ ᱨᱮ ᱡᱟᱦᱟᱸ ᱠᱚ ᱢᱮᱱᱮᱜᱼᱟ ᱴᱟᱭᱤᱢ ᱞᱚᱥ ᱦᱩᱭ ᱟᱠᱟᱱᱟ, ᱫᱮᱨᱤ ᱛᱮᱠᱚ ᱥᱮᱴᱮᱨ ᱟᱠᱟᱱᱟ, ᱱᱚᱣᱟ ᱛᱚ ᱥᱚᱢᱯᱩᱨᱱᱚ ᱵᱷᱤᱛᱛᱤᱦᱤᱱ ᱮᱵᱚᱝ ᱚᱡᱳᱣᱛᱤᱠ᱾ ᱮᱵᱚᱝ ᱱᱚᱣᱟ ᱤᱥᱩ ᱤᱫᱤ ᱠᱟᱛᱮ ᱡᱮ ᱜᱨᱮᱥ ᱢᱟᱨᱠ ᱠᱚ ᱧᱟᱢᱟ, ᱱᱚᱝᱠᱟᱱ ᱠᱳᱱᱳ ᱤᱭᱟᱹ ᱫᱚ ᱵᱟᱹᱱᱩᱜᱼᱟ᱾ ᱡᱳᱫᱤᱭᱳ ᱯᱚᱨᱚᱵᱚᱨᱛᱤ ᱠᱟᱞ ᱨᱮ ᱥᱩᱯᱨᱤᱢ ᱠᱳᱨᱴ ᱨᱮ ᱪᱟᱞᱟᱣ ᱠᱟᱛᱮ NTA ᱠᱚ ᱥᱤᱠᱟᱨ ᱟᱠᱟᱫᱟ ᱡᱮ ᱵᱟᱝ, ᱦᱮᱸ, ᱱᱚᱣᱟ ᱜᱨᱮᱥ ᱢᱟᱨᱠ ᱫᱚ ᱟᱞᱮ ᱞᱮ ᱩᱭᱤᱛᱷᱰᱨᱚ ᱮᱫᱟ᱾ ᱴᱟᱠᱟ ᱯᱚᱭᱥᱟ ᱨᱮᱱᱟᱜ ᱢᱤᱫᱴᱮᱱ ᱠᱟᱛᱷᱟ ᱠᱚᱦᱚᱸ ᱨᱟᱠᱟᱵ ᱠᱟᱱᱟ ᱡᱮ ᱴᱟᱠᱟ ᱯᱚᱭᱥᱟ ᱮᱢ ᱠᱟᱛᱮ ᱥᱮ ᱪᱮᱫ ᱢᱤᱫ ᱥᱮᱱᱴᱟᱨ ᱠᱷᱚᱱᱟᱜ ᱟᱨ ᱢᱤᱫᱴᱮᱱ, ᱢᱟᱱᱮ ᱚᱱᱟ ᱥᱮᱱᱴᱟᱨ ᱠᱚᱠᱚ ᱪᱚᱭᱮᱥ ᱟᱠᱟᱫᱟ᱾ ᱠᱤᱪᱷᱩ ᱧᱮᱞᱚᱜ ᱠᱟᱱᱟ ᱡᱮ ᱟᱹᱰᱤ ᱩᱛᱟᱹᱨ ᱜᱤᱫᱽᱨᱟᱹ ᱢᱤᱫᱴᱮᱱ ᱥᱮᱱᱴᱟᱨ ᱠᱷᱚᱱ ᱜᱮ ᱠᱚ ᱠᱳᱣᱟᱞᱤᱯᱷᱟᱭ ᱠᱟᱫᱟ ᱟᱨ ᱠᱚ ᱴᱚᱯ ᱟᱠᱟᱫᱟ᱾ ᱟᱨ ᱱᱚᱣᱟ ᱚᱱᱠᱟ ᱦᱚᱸ ᱠᱩᱠᱞᱤ ᱨᱟᱠᱟᱵ ᱠᱟᱱᱟ ᱡᱮ ᱩᱱᱠᱩ ᱫᱚ ᱴᱟᱠᱟ ᱯᱚᱭᱥᱟ ᱮᱢ ᱠᱟᱛᱮᱫ ᱚᱸᱰᱮ ᱠᱚ, ᱚᱱᱟ ᱥᱮᱱᱴᱟᱨ ᱠᱚ ᱪᱚᱭᱮᱥ ᱟᱠᱟᱫᱟ᱾ ᱪᱮᱫ ᱮᱢ ᱢᱮᱱᱟ ᱱᱚᱣᱟ? ᱦᱮᱸ, ᱱᱚᱣᱟ ᱫᱚ ᱡᱮᱦᱮᱛᱩ ᱢᱤᱫᱴᱟᱝ ᱚᱱᱤᱭᱚᱢ ᱫᱷᱚᱨᱟ ᱯᱟᱲᱟᱣ ᱟᱠᱟᱱᱟ, ᱚᱱᱟ ᱠᱷᱚᱱ ᱱᱚᱣᱟ ᱠᱚ ᱥᱚᱱᱫᱮᱦᱚ ᱫᱚ ᱥᱟᱵᱷᱟᱵᱤᱠ ᱠᱟᱱᱟ ᱡᱮ ᱡᱟᱦᱟᱸᱭᱟᱜ ᱦᱚᱭᱛᱳ ᱨᱮᱥᱤᱰᱮᱱᱥᱤᱭᱟᱞ ᱮᱰᱨᱮᱥ ᱠᱷᱚᱱ ᱟᱹᱰᱤ ᱥᱟᱺᱜᱤᱧ ᱨᱮ ᱢᱤᱫᱴᱟᱝ ᱥᱮᱱᱴᱟᱨ ᱮ ᱪᱩᱡᱽ ᱮᱫᱟ, ᱛᱚ ᱚᱱᱟ ᱡᱟᱭᱜᱟ ᱨᱮᱫᱚ ᱪᱮᱫ ᱠᱟᱨᱚᱱ ᱛᱮ ᱚᱱᱟ ᱯᱟᱨᱴᱤᱠᱩᱞᱟᱨ ᱚᱱᱟ ᱥᱮᱱᱴᱟᱨ ᱨᱮ ᱪᱟᱞᱟᱜ ᱠᱟᱱᱟ ᱮᱵᱚᱝ ᱚᱱᱟ ᱥᱮᱱᱴᱟᱨ ᱠᱷᱚᱱ ᱜᱮ ᱱᱚᱜᱼᱚ ᱱᱚᱣᱟ ᱠᱚ ᱚᱱᱤᱭᱚᱢ ᱨᱟᱠᱟᱵ ᱦᱤᱡᱩᱜ ᱠᱟᱱᱟ, ᱥᱟᱵᱷᱟᱵᱤᱠ ᱵᱷᱟᱵ ᱛᱮ ᱩᱱᱤ ᱫᱚ ᱠᱤᱱᱛᱩ ᱩᱱᱠᱩ ᱠᱚ ᱠᱮᱱᱰᱤᱰᱮᱴ ᱫᱚ ᱥᱚᱱᱫᱮᱦᱮᱨ ᱩᱨᱫᱷᱮ ᱫᱚᱠᱚ ᱵᱟᱝ ᱠᱟᱱᱟ᱾ ᱟᱨ ᱡᱮᱦᱮᱛᱩ ᱱᱚᱣᱟ ᱠᱚᱫᱚ ᱦᱩᱭᱩᱜ ᱠᱟᱱᱟ NTA ᱟᱜ ᱯᱩᱨᱵᱚ ᱯᱚᱨᱤᱠᱚᱞᱯᱤᱛᱚ, ᱟᱨ ᱵᱟᱝᱠᱷᱟᱱ 2018 ᱨᱮᱱᱟᱜ ᱢᱤᱫᱴᱟᱝ ᱠᱞᱮᱴ ᱮᱠᱡᱟᱢ ᱨᱮᱱᱟᱜ ᱢᱤᱫᱴᱟᱝ ᱩᱫᱟᱦᱚᱨᱚᱱ ᱤᱭᱟᱹ ᱠᱟᱛᱮ ᱜᱨᱮᱥ ᱢᱟᱨᱠ ᱪᱮᱫᱟᱜ ᱠᱚ ᱤᱭᱟᱹ ᱮᱢᱟᱫ ᱠᱚᱣᱟ? ᱮᱠᱟᱞ, ᱮᱠᱟᱞ᱾ ᱚᱱᱟ ᱢᱟ ᱦᱟᱸᱜ ᱚᱱᱞᱟᱭᱤᱱ ᱛᱮ ᱛᱟᱦᱮᱸ ᱠᱟᱱ, ᱚᱱᱞᱟᱭᱤᱱ ᱛᱮᱠᱚ ᱮᱢ ᱞᱮᱜᱼᱟ᱾ ᱱᱚᱝᱠᱟ ᱦᱚᱸ ᱧᱮᱞᱚᱜ ᱠᱟᱱᱟ ᱡᱮ ᱢᱤᱫᱴᱮᱱ ᱢᱤᱫᱴᱮᱱ ᱠᱚᱥᱪᱟᱱ ᱨᱮᱱᱟᱜ ᱢᱟᱱᱮ ᱵᱷᱮᱞᱩ ᱦᱩᱭᱩᱜ ᱠᱟᱱᱟ 4 ᱱᱟᱢᱵᱟᱨ᱾ ᱡᱩᱫᱤ ᱮᱴᱮᱱᱰᱟ ᱟᱨ ᱡᱩᱫᱤ ᱵᱷᱩᱞᱩᱜ ᱛᱟᱭᱟ, ᱛᱟᱦᱞᱮ ᱟᱨᱚ 1 ᱱᱟᱢᱵᱟᱨ ᱜᱮᱫᱚᱜ ᱛᱟᱭᱟ᱾ ᱟᱫᱚ ᱱᱚᱣᱟ ᱨᱮ ᱧᱮᱞᱚᱜ ᱠᱟᱱᱟ ᱡᱮ 719 ᱦᱚᱸᱭ ᱧᱟᱢ ᱟᱠᱟᱫᱟ, 718 ᱦᱚᱸᱠᱚ ᱧᱟᱢ ᱟᱠᱟᱫᱟ, 717 ᱦᱚᱸᱠᱚ ᱧᱟᱢ ᱟᱠᱟᱫᱟ, ᱱᱚᱝᱠᱟ ᱠᱚ ᱧᱟᱢ ᱟᱠᱟᱫᱟ᱾ ᱱᱚᱣᱟ ᱠᱤ ᱥᱚᱢᱵᱷᱚᱵ ᱠᱟᱱᱟ? ᱤᱧ ᱡᱟᱦᱟᱸ ᱛᱤᱱᱟᱹᱜ ᱩᱱᱠᱩᱣᱟᱜ ᱨᱩᱞᱥ ᱨᱮᱜᱩᱞᱮᱥᱚᱱ ᱤᱧ ᱧᱮᱞ ᱟᱠᱟᱫᱟ, ᱱᱚᱣᱟ ᱫᱚ ᱥᱚᱢᱵᱷᱚᱵ ᱫᱚ ᱦᱮᱸ ᱥᱚᱢᱵᱷᱚᱵ ᱠᱟᱱᱟ, 718 ᱵᱟ 719 ᱫᱚ ᱧᱟᱢ ᱥᱚᱢᱵᱷᱚᱵ ᱠᱟᱱᱟ᱾ ᱪᱮᱫ ᱞᱮᱠᱟᱛᱮ ᱥᱚᱢᱵᱷᱚᱵ ᱠᱟᱱᱟ? ᱢᱤᱫᱴᱟᱝ ᱠᱮᱱᱰᱤᱰᱮᱴ ᱥᱟᱯᱳᱡ 180 ᱠᱚᱥᱪᱮᱱ ᱨᱮ 180 ᱜᱮ ᱮᱴᱮᱢ ᱟᱠᱟᱫᱟ ᱮᱵᱚᱝ ᱡᱚᱛᱚ ᱜᱮ ᱠᱟᱨᱮᱠᱴ ᱟᱠᱟᱱ ᱛᱟᱭᱟ, ᱛᱟᱦᱚᱞᱮ ᱚᱱᱟ ᱦᱤᱥᱟᱹᱵ ᱛᱮ ᱩᱱᱤ ᱫᱚ 720 ᱧᱟᱢ ᱨᱮᱱᱟᱜ ᱠᱟᱛᱷᱟ ᱠᱟᱱᱟ᱾ ᱮᱵᱚᱝ 719 ᱪᱤᱠᱟᱛᱮ ᱦᱩᱭᱩᱜ ᱠᱟᱱ ᱛᱟᱭᱟ? ᱩᱱᱠᱩᱣᱟᱜ ᱢᱤᱫᱴᱟᱝ ᱨᱩᱞᱥ ᱨᱮ ᱢᱮᱱᱟᱜᱼᱟ ᱡᱮ ᱡᱟᱦᱟᱸᱭ ᱠᱮᱱᱰᱤᱰᱮᱴ ᱡᱩᱫᱤ ᱢᱤᱫᱴᱟᱝ ᱠᱚᱥᱪᱮᱱ ᱨᱮᱜᱮ ᱮᱠᱟᱫᱷᱤᱠ ᱟᱱᱥᱟᱨ ᱮ ᱢᱟᱨᱠᱤᱝᱟ, ᱛᱟᱦᱚᱞᱮ ᱚᱱᱟ ᱡᱟᱭᱜᱟ ᱨᱮ ᱩᱱᱤᱭᱟᱜ ᱫᱚ 1 ᱱᱟᱢᱵᱟᱨ ᱢᱟᱭᱱᱟᱥᱚᱜ ᱛᱟᱭᱟ᱾ ᱛᱚ ᱡᱩᱫᱤ ᱡᱟᱦᱟᱸᱭ ᱠᱮᱱᱰᱤᱰᱮᱴ 180ᱴᱤ ᱠᱟᱨᱮᱠᱴ ᱨᱮᱦᱚᱸᱭ ᱟᱱᱥᱟᱨ ᱟᱠᱟᱫᱟ ᱮᱵᱚᱝ ᱢᱤᱫᱴᱟᱝ ᱠᱚᱥᱪᱮᱱ ᱨᱮ ᱩᱱᱤ ᱫᱚ ᱰᱚᱵᱚᱞ ᱢᱟᱨᱠᱤᱝ ᱮ ᱠᱚᱨᱟᱣ ᱟᱠᱟᱫᱟ, ᱚᱱᱟ ᱰᱚᱵᱚᱞ ᱢᱟᱨᱠᱤᱝ ᱠᱷᱟᱹᱛᱤᱨ ᱛᱮ ᱩᱱᱤᱭᱟᱜ 1 ᱱᱟᱢᱵᱟᱨ ᱜᱮᱫ ᱫᱟᱲᱮᱭᱟᱛᱟᱭᱟ᱾ ᱵᱟ ᱡᱟᱦᱟᱸᱭ ᱡᱩᱫᱤ ᱢᱤᱫᱴᱟᱝ ᱠᱚᱥᱪᱮᱱ ᱨᱮ ᱵᱟᱨᱭᱟ ᱠᱟᱨᱮᱠᱴ ᱡᱚᱛᱚᱭ ᱠᱚᱨᱟᱣ ᱟᱠᱟᱫᱟ, ᱚᱛᱷᱚᱪᱚ ᱵᱟᱨᱭᱟ ᱠᱚᱥᱪᱮᱱ ᱨᱮ ᱰᱚᱵᱚᱞ ᱢᱟᱨᱠᱤᱝ ᱮ ᱠᱚᱨᱟᱣ ᱟᱠᱟᱫᱟ, ᱚᱱᱟ ᱡᱟᱭᱜᱟ ᱨᱮ ᱩᱱᱤᱭᱟᱜ 2 ᱱᱟᱢᱵᱟᱨ ᱜᱮᱫ ᱠᱟᱛᱮ 718 ᱵᱟ 719 ᱢᱟᱨᱠ ᱫᱚ ᱦᱮᱡ ᱫᱟᱲᱮᱭᱟᱜᱼᱟ᱾ ᱱᱚᱣᱟ ᱱᱤᱭᱮ ᱫᱚ ᱤᱧ ᱴᱷᱮᱱ ᱫᱚ ᱠᱳᱱᱳ ᱠᱚᱱᱯᱷᱤᱭᱩᱥᱚᱱ ᱫᱚ ᱵᱟᱹᱱᱩᱜᱼᱟ᱾ ᱵᱟᱹᱱᱩᱜᱼᱟ᱾ ᱟᱪᱪᱷᱟ, ᱱᱩᱠᱩ ᱜᱤᱫᱽᱨᱟᱹ, ᱟᱭᱢᱟ ᱜᱤᱫᱽᱨᱟᱹ ᱜᱮᱠᱚ ᱪᱟᱞᱟᱣ ᱠᱟᱱᱟ, ᱥᱩᱯᱨᱤᱢ ᱠᱳᱨᱴ ᱫᱷᱟᱹᱨᱤᱡ ᱠᱚ ᱥᱮᱱ ᱟᱠᱟᱱᱟ, ᱟᱨ ᱩᱱᱠᱩ ᱥᱮᱪᱮᱫ ᱜᱨᱮᱥ ᱢᱟᱨᱠ ᱠᱚᱠᱚ ᱧᱟᱢ ᱟᱠᱟᱫᱟ᱾ ᱢᱮᱱᱠᱷᱟᱱ ᱟᱵᱚ ᱥᱟᱱᱛᱟᱲ ᱜᱟᱛᱟᱠ ᱨᱮᱱ ᱦᱚᱲᱟᱜ ᱥᱮ ᱟᱨᱦᱚᱸ ᱮᱴᱟᱜ ᱮᱴᱟᱜ ᱜᱟᱛᱟᱠ ᱨᱮᱱ ᱡᱟᱦᱟᱸᱭ ᱨᱮᱸᱜᱮᱡ ᱚᱨᱮᱡ ᱦᱚᱲ ᱨᱮᱱ ᱜᱤᱫᱽᱨᱟᱹ ᱠᱚᱠᱚ ᱯᱟᱲᱦᱟᱜ ᱠᱟᱱᱟ, ᱩᱱᱠᱩ ᱢᱚᱛᱚ ᱦᱚᱸ ᱦᱟᱭ ᱠᱳᱨᱴ, ᱥᱩᱯᱨᱤᱢ ᱠᱳᱨᱴ ᱫᱷᱟᱹᱨᱤᱡ ᱵᱟᱝ ᱠᱚ ᱥᱮᱱ ᱫᱟᱲᱮᱭᱟᱜᱼᱟ᱾ ᱛᱟᱦᱚᱞᱮ ᱱᱚᱜᱼᱚ ᱱᱚᱣᱟ ᱠᱚ ᱠᱷᱚᱱᱟᱜ ᱩᱱᱠᱩ ᱵᱟᱝ ᱠᱚ ᱵᱚᱧᱪᱤᱛᱚᱜ ᱠᱟᱱᱟ? ᱦᱮᱸ, ᱠᱟᱛᱷᱟ ᱫᱚ ᱦᱩᱭᱩᱜ ᱠᱟᱱᱟ, NTO ᱡᱟᱦᱟᱸ ᱥᱩᱯᱨᱤᱢ ᱠᱳᱨᱴ ᱨᱮ ᱪᱟᱞᱟᱣ ᱠᱟᱛᱮ ᱞᱟᱹᱭ ᱠᱟᱫᱟ 1563 ᱡᱚᱱ ᱜᱨᱮᱥ ᱢᱟᱨᱠ ᱠᱚ ᱮᱢ ᱟᱠᱟᱫ ᱠᱚᱣᱟ᱾ ᱮᱠᱪᱩᱭᱮᱞᱤ ᱱᱚᱜᱼᱚ ᱱᱚᱣᱟ ᱯᱷᱤᱜᱟᱨ ᱱᱤᱭᱮ ᱦᱚᱸ ᱢᱤᱫᱴᱟᱝ ᱤᱭᱟᱹ ᱢᱮᱱᱟᱜᱼᱟ, ᱥᱚᱱᱫᱮᱦᱚ ᱢᱮᱱᱟᱜᱼᱟ᱾ ᱮᱠᱪᱩᱭᱮᱞᱤ ᱥᱚᱛᱛᱤ ᱥᱚᱛᱛᱤ ᱛᱤᱱᱟᱹᱜ ᱜᱟᱱ ᱠᱮᱱᱰᱤᱰᱮᱴ ᱱᱚᱣᱟ ᱜᱨᱮᱥ ᱢᱟᱨᱠ ᱠᱚ ᱧᱟᱢ ᱟᱠᱟᱫᱟ ᱮᱵᱚᱝ ᱚᱠᱚᱭ ᱠᱚ ᱜᱨᱮᱥ ᱢᱟᱨᱠ ᱠᱚ ᱮᱢ ᱟᱠᱟᱫ ᱠᱚᱣᱟ, ᱡᱟᱦᱟᱸᱭ ᱠᱚ ᱚᱞᱨᱮᱰᱤ ᱵᱤᱵᱷᱤᱱᱱᱚ ᱡᱟᱭᱜᱟ ᱨᱮ ᱠᱳᱞᱠᱟᱛᱟ ᱦᱟᱭ ᱠᱳᱨᱴ, ᱯᱟᱴᱱᱟ ᱦᱟᱭ ᱠᱳᱨᱴ ᱵᱟ ᱫᱤᱞᱞᱤ ᱦᱟᱭ ᱠᱳᱨᱴ ᱨᱮᱠᱚ ᱚᱵᱷᱤᱡᱳᱜᱽ ᱟᱠᱟᱫ ᱛᱟᱦᱮᱸᱱ, ᱢᱤᱫᱴᱟᱝ ᱯᱤᱴᱤᱥᱚᱱ ᱠᱚ ᱯᱷᱟᱭᱤᱞ ᱟᱠᱟᱫ ᱛᱟᱦᱮᱸᱱ᱾ ᱛᱚ ᱟᱵᱚ ᱥᱟᱱᱛᱟᱲ ᱠᱚ ᱡᱟᱦᱟᱸᱭ ST ᱠᱚ, ᱱᱩᱠᱩᱣᱟᱜ ᱟᱵᱚᱣᱟᱜ ᱡᱟᱦᱟᱸ ᱟᱨᱛᱷᱤᱠ ᱚᱵᱚᱥᱛᱷᱟ ᱛᱟᱵᱚ, ᱱᱩᱠᱩ ᱫᱚ ᱟᱵᱚ ᱫᱚ ᱥᱟᱫᱷᱟᱨᱚᱱᱚᱛᱚ ᱠᱳᱨᱴ ᱨᱮ ᱪᱟᱞᱟᱣ ᱠᱟᱛᱮ ᱱᱚᱝᱠᱟᱱ ᱤᱭᱟᱹ ᱫᱚ ᱚᱵᱷᱤᱡᱳᱜᱽ ᱵᱟᱵᱚ ᱮᱢ ᱫᱟᱲᱮ ᱠᱟᱣᱫᱟ᱾ ᱠᱟᱡᱮ ᱟᱵᱚᱨᱮᱱ ᱠᱮᱱᱰᱤᱰᱮᱴ ᱫᱚ ᱱᱚᱣᱟ ᱡᱟᱭᱜᱟ ᱨᱮ ᱛᱚ ᱜᱨᱮᱥ ᱢᱟᱨᱠ ᱫᱚ ᱵᱟᱠᱚ ᱧᱟᱢ ᱟᱠᱟᱫᱟ᱾ ᱠᱤᱱᱛᱩ ᱱᱚᱰᱮ ᱢᱤᱫᱴᱟᱝ ᱞᱟᱹᱴᱩ ᱠᱩᱠᱞᱤ ᱦᱤᱡᱩᱜ ᱠᱟᱱᱟ, ᱟᱵᱚ ᱵᱤᱜᱚᱛᱚ ᱡᱟᱦᱟᱸ ᱱᱤᱴ ᱨᱮᱱᱟᱜ ᱮᱠᱡᱟᱢ ᱠᱚᱵᱚ ᱧᱮᱞ ᱟᱠᱟᱫᱟ, 2023 ᱠᱚᱨᱮ ᱚᱡᱚᱥᱨᱚ ᱯᱷᱮᱠ ᱠᱮᱱᱰᱤᱰᱮᱴ ᱢᱮᱱᱟᱜ ᱠᱚᱣᱟ, ᱡᱟᱦᱟᱸᱭ ᱫᱚ ᱯᱨᱚᱠᱤᱛᱚ ST ᱫᱚᱠᱚ ᱵᱟᱝ ᱠᱟᱱᱟ, ᱚᱛᱷᱚᱪᱚ ᱩᱱᱠᱩ ᱫᱚ ST certificate ᱤᱭᱟᱹ ᱠᱟᱛᱮᱫ, ᱩᱰᱩᱠ ᱠᱟᱛᱮᱫ ᱩᱱᱠᱩ ᱫᱚ ST category ᱨᱮᱠᱚ ᱮᱯᱞᱟᱭ ᱮᱫᱟ᱾ ᱮᱵᱚᱝ ST category ᱨᱮ ᱮᱯᱞᱟᱭ ᱠᱟᱛᱮᱫ ᱩᱱᱠᱩ ᱫᱚ ᱟᱵᱚᱣᱟᱜ ᱮᱥᱴᱤ ᱠᱳᱴᱟ ᱨᱮᱱᱟᱜ ᱥᱤᱴ ᱨᱮᱠᱚ ᱵᱷᱚᱨᱛᱤᱜ ᱠᱟᱱᱟ᱾ ᱮᱵᱚᱝ ᱱᱚᱜᱼᱚᱭ ᱡᱮ ᱵᱮᱥ ᱠᱤᱪᱷᱩ ᱫᱤᱱ, ᱵᱮᱥ ᱠᱚᱭᱮᱠ ᱵᱚᱪᱷᱚᱨ ᱫᱷᱚᱨᱮ ᱜᱮ ᱱᱚᱣᱟ ᱫᱩᱨᱱᱤᱛᱤ ᱪᱟᱞᱟᱜ ᱠᱟᱱᱟ, ᱮᱵᱚᱝ ᱱᱚᱣᱟ ᱫᱩᱨᱱᱤᱛᱤ ᱵᱤᱨᱩᱫᱽ ᱨᱮ ᱟᱵᱚ ᱚᱱᱠᱟ ᱡᱟᱦᱟᱸᱭ ᱠᱚ ᱠᱮᱱᱰᱤᱰᱮᱴ ᱠᱟᱱᱟ ᱠᱚ, ᱟᱨᱛᱷᱤᱠ ᱚᱥᱚᱪᱪᱷᱚᱞᱚᱛᱟ ᱜᱮᱢ ᱢᱮᱱ, ᱟᱭᱤᱱ ᱫᱤᱠ ᱫᱤᱭᱮ ᱢᱟᱱᱮ ᱥᱚᱴᱷᱤᱠ ᱤᱱᱯᱷᱚᱨᱢᱮᱥᱚᱱ ᱵᱟᱝ ᱛᱟᱦᱮᱱ ᱨᱮᱱᱟᱜ ᱤᱭᱟᱹ ᱜᱮ, ᱡᱟᱦᱟᱸ ᱜᱷᱟᱴᱛᱤ ᱜᱮᱢ ᱢᱮᱱ, ᱱᱚᱣᱟ ᱦᱚᱛᱮᱡ ᱛᱮ ᱟᱵᱚ ᱫᱚ ᱵᱟᱵᱚ ᱯᱨᱚᱛᱤᱨᱳᱫᱷ ᱫᱟᱲᱮ ᱠᱟᱣᱫᱟ᱾ ᱚᱱᱟ ᱦᱚᱛᱮᱡ ᱛᱮ ᱱᱚᱜᱼᱚ ᱱᱚᱣᱟ ᱵᱤᱥᱚᱭ ᱫᱚ ᱨᱚᱢᱨᱚᱢᱟ ᱪᱟᱞᱟᱜ ᱠᱟᱱᱟ᱾ ᱡᱟᱦᱟᱸᱭ ᱯᱷᱮᱠ ᱠᱮᱱᱰᱤᱰᱮᱴ, ᱩᱱᱠᱩ ᱫᱚ ᱟᱨᱛᱷᱤᱠ ᱵᱷᱟᱵᱛᱮ ᱚᱱᱮᱠ ᱵᱮᱥᱤ ᱥᱚᱪᱪᱷᱚᱞ ᱟᱠᱚ, ᱴᱟᱠᱟ ᱯᱚᱭᱥᱟ ᱮᱢ ᱠᱟᱛᱮ ᱠᱟᱥᱴ ᱥᱟᱨᱴᱤᱯᱷᱤᱠᱮᱴ ᱠᱚ ᱵᱮᱱᱟᱣ ᱟᱠᱟᱫᱟ, ᱩᱱᱠᱩ ᱫᱚ ᱠᱳᱨᱴ ᱨᱮ ᱪᱟᱞᱟᱣ ᱠᱟᱛᱮ ᱚᱱᱟ ᱠᱚ ᱚᱵᱷᱤᱡᱳᱜᱽ ᱠᱚ ᱠᱚᱨᱟᱣ ᱫᱟᱲᱮᱭᱟᱜᱼᱟ, ᱮᱵᱚᱝ ᱥᱟᱵᱷᱟᱵᱤᱠ ᱵᱷᱟᱵ ᱛᱮᱜᱮ ᱩᱱᱠᱩ ᱦᱚᱸ ᱜᱨᱮᱥ ᱢᱟᱨᱠ ᱠᱚ ᱧᱟᱢ ᱟᱠᱟᱫᱟ᱾ ᱱᱚᱣᱟ ᱱᱤᱭᱮ ᱫᱚ ᱠᱳᱱᱳ ᱫᱤᱢᱚᱛ ᱫᱚ ᱵᱟᱹᱱᱩᱜᱼᱟ᱾ ᱢᱤᱫᱴᱮᱱ ᱠᱩᱠᱞᱤ, ᱱᱚᱣᱟ ᱫᱚ ᱟᱢ ᱥᱮᱫ ᱥᱮ ᱟᱢᱟᱜ ᱜᱷᱟᱨᱚᱸᱡᱽ ᱨᱮᱦᱚᱸ ᱱᱚᱣᱟ ᱠᱩᱠᱞᱤ ᱫᱚ ᱛᱮᱭᱟᱨᱚᱜᱼᱟ, ᱡᱟᱦᱟᱸ ᱫᱚ ᱦᱩᱭᱩᱜ ᱠᱟᱱᱟ ᱡᱮ ᱟᱢᱨᱮᱱ ᱵᱤᱴᱤᱭᱟᱜ ᱫᱤᱱ ᱦᱚᱞ ᱠᱟᱞᱚᱢ ᱠᱷᱚᱱᱮ ᱱᱮᱴ ᱨᱮ ᱠᱳᱣᱟᱞᱤᱯᱷᱟᱭ ᱮᱫᱟ, ᱟᱨ ᱚᱛᱷᱚᱪᱚ ᱯᱷᱮᱠ ᱮᱥᱴᱤ ᱡᱟᱦᱟᱸᱭ ᱠᱟᱱᱟ ᱠᱚ, ᱱᱩᱠᱩ ᱪᱟᱱᱥ ᱠᱚ ᱧᱟᱢ ᱟᱠᱟᱫᱟ, ᱱᱩᱭ ᱠᱳᱣᱟᱞᱤᱯᱷᱟᱭ ᱠᱟᱛᱮ ᱦᱚᱸ ᱵᱟᱭ ᱧᱟᱢ ᱟᱠᱟᱫᱟ᱾ ᱟᱫᱚ ᱱᱚᱣᱟ ᱠᱮᱥ ᱛᱤᱱ ᱥᱟᱺᱜᱤᱧᱚᱜ ᱠᱟᱱᱟ? ᱧᱮᱞ ᱢᱮ, ᱤᱧ ᱨᱮᱱ ᱵᱤᱴᱤ ᱡᱟᱦᱟᱸᱭ ᱤᱛᱤᱥᱟ ᱥᱚᱨᱮᱱ, ᱩᱱᱤ ᱫᱚ 2022 ᱨᱮᱦᱚᱸ ᱱᱤᱴ ᱮ ᱠᱳᱣᱟᱞᱤᱯᱷᱟᱭ ᱞᱮᱜᱼᱟ ᱮᱵᱚᱝ ᱵᱮᱥ ᱵᱷᱟᱜᱤ ᱯᱚᱡᱤᱥᱚᱱ ᱨᱮᱜᱮᱭ ᱛᱟᱦᱮᱸ ᱠᱟᱱᱟ᱾ ᱛᱚ 2022 ᱨᱮᱦᱚᱸ ᱢᱚᱴᱟᱢᱩᱴᱤ ᱵᱮᱥ ᱠᱤᱪᱷᱩ ᱯᱷᱮᱠ ᱠᱮᱱᱰᱤᱰᱮᱴ ᱠᱚ ᱛᱟᱦᱮᱸ ᱠᱟᱱᱟ᱾ ᱠᱤᱱᱛᱩ 2022 ᱨᱮᱫᱚ ᱤᱧ ᱫᱚ ᱩᱱᱠᱩ ᱯᱷᱮᱠ ᱠᱮᱱᱰᱤᱰᱮᱴ ᱮᱜᱮᱱᱥᱴ ᱨᱮ ᱠᱳᱱᱳ ᱟᱭᱤᱱᱤ ᱯᱨᱚᱠᱨᱤᱭᱟ ᱫᱚ ᱵᱟᱹᱧ ᱦᱟᱛᱟᱣ ᱫᱟᱲᱮ ᱠᱟᱣᱟᱫ ᱛᱟᱦᱮᱸᱱ᱾ ᱟᱭᱤᱱᱤ ᱮᱠᱥᱮᱱ, ᱦᱟᱭᱠᱳᱨᱴ ᱨᱮ ᱡᱮ ᱢᱟᱢᱞᱟ ᱢᱚᱠᱚᱫᱫᱚᱢᱟ ᱠᱚᱨᱟᱣ ᱦᱩᱭᱩᱜᱼᱟ, ᱱᱚᱜᱼᱚ ᱱᱚᱝᱠᱟᱱ ᱢᱤᱫᱴᱟᱝ ᱟᱨᱛᱷᱤᱠ ᱥᱚᱝᱜᱚᱛᱤ ᱦᱚᱸ ᱵᱟᱝ ᱛᱟᱦᱮᱸ ᱠᱟᱱᱟ᱾ ᱮᱵᱚᱝ ᱱᱚᱜᱼᱚ ᱱᱚᱣᱟ ᱡᱟᱭᱜᱟ ᱨᱮ ᱤᱧ ᱪᱟᱞᱟᱣ ᱠᱟᱛᱮ ᱡᱮ ᱢᱤᱫᱴᱟᱝ ᱥᱟᱦᱚᱥ ᱡᱮ ᱦᱮᱸ ᱤᱧ ᱠᱚᱨᱟᱣ ᱫᱟᱲᱮᱭᱟᱜᱼᱟ, ᱛᱚ ᱦᱚᱸᱜᱼᱚ ᱱᱚᱣᱟ ᱦᱚᱸ ᱵᱟᱝ ᱛᱟᱦᱮᱸ ᱠᱟᱱᱟ᱾ ᱡᱟᱨ ᱡᱚᱱᱱᱮ 2022 ᱨᱮᱫᱚ ᱤᱧ ᱫᱚ ᱠᱳᱨᱴ ᱨᱮ ᱵᱟᱹᱧ ᱪᱟᱞᱟᱣ ᱫᱟᱲᱮ ᱠᱟᱣᱫᱟ᱾ ᱠᱤᱱᱛᱩ 2023 ᱨᱮ ᱡᱚᱠᱷᱚᱱ ᱟᱵᱟᱨ ᱮᱠᱤ ᱜᱷᱚᱴᱚᱱᱟ ᱜᱷᱚᱴᱟᱜ ᱠᱟᱱᱟ, ᱢᱤᱫᱴᱟᱝ ᱠᱮᱱᱰᱤᱰᱮᱴ ᱵᱟᱨ ᱵᱟᱨᱮ ᱠᱳᱣᱟᱞᱤᱯᱷᱟᱭ ᱮᱫᱟ, ᱚᱛᱷᱚᱪᱚ ᱩᱱᱤ ᱥᱚᱨᱠᱟᱨᱤ ᱠᱚᱞᱮᱡᱽ ᱨᱮ ᱵᱟᱭ ᱵᱷᱚᱨᱛᱤ ᱫᱟᱲᱮᱭᱟᱜ ᱠᱟᱱᱟ, ᱵᱟᱫᱽᱫᱷᱚ ᱦᱚᱭᱮ ᱯᱨᱟᱭᱵᱷᱮᱴ ᱠᱚᱞᱮᱡᱽ ᱨᱮ ᱪᱟᱞᱟᱜ ᱦᱩᱭᱩᱜ ᱠᱟᱱ ᱛᱟᱭᱟ᱾ ᱟᱨ ᱚᱱᱟ ᱡᱟᱭᱜᱟ ᱨᱮ ᱡᱟᱦᱟᱸᱭ ᱯᱷᱮᱠ ᱠᱮᱱᱰᱤᱰᱮᱴ ᱥᱟᱨᱴᱤᱯᱷᱤᱠᱮᱴ ᱩᱰᱩᱠ ᱠᱟᱛᱮ ᱠᱚ ᱡᱟᱦᱟᱸᱭ ᱜᱚᱵᱷᱢᱮᱱᱴ ᱠᱚᱞᱮᱡᱽ ᱨᱮᱠᱚ ᱵᱷᱚᱨᱛᱤᱭᱮ ᱠᱟᱱᱟ᱾ ᱛᱚ ᱚᱱᱟ ᱡᱟᱭᱜᱟ ᱨᱮ 2023 ᱨᱮ ᱤᱧ ᱯᱨᱟᱛᱷᱚᱢᱤᱠ ᱵᱷᱟᱵᱛᱮ ᱠᱳᱞᱠᱟᱛᱟ ᱦᱟᱭᱠᱳᱨᱴ ᱨᱮ ᱢᱤᱫᱴᱟᱝ ᱨᱤᱴ ᱯᱤᱴᱤᱥᱚᱱ ᱤᱧ ᱯᱷᱟᱭᱤᱞ ᱞᱮᱜᱼᱟ, ᱡᱟᱦᱟᱸ ᱢᱟᱢᱞᱟ ᱨᱮᱱᱟᱜ ᱯᱚᱨᱤᱯᱨᱮᱠᱠᱷᱤᱛᱮ 14 ᱡᱚᱱ ᱯᱷᱮᱠ ᱠᱮᱱᱰᱤᱰᱮᱴ ᱟᱜ ᱥᱟᱨᱴᱤᱯᱷᱤᱠᱮᱴ ᱵᱟᱹᱛᱤᱞ ᱟᱠᱟᱱᱟ᱾ ᱮᱵᱚᱝ ᱤᱧ ᱨᱮᱱ ᱵᱤᱴᱤᱭᱟᱜ ᱡᱟᱦᱟᱸ ᱮᱰᱢᱤᱥᱚᱱ ᱨᱮᱱᱟᱜ ᱚᱰᱟᱨ, ᱚᱱᱟ ᱫᱚ ᱰᱟᱭᱢᱚᱱᱰ ᱦᱟᱨᱵᱟᱨ ᱜᱚᱵᱷᱢᱮᱱᱴ ᱢᱮᱰᱤᱠᱮᱞ ᱠᱚᱞᱮᱡᱽ ᱨᱮ ᱚᱰᱟᱨ ᱦᱩᱭ ᱞᱮᱱᱟ᱾ ᱠᱤᱱᱛᱩ ᱚᱱᱟ ᱚᱠᱛᱚ ᱨᱮ ᱡᱮᱦᱮᱛᱩ ᱚᱸᱰᱮ ᱵᱷᱚᱨᱛᱤ ᱥᱚᱢᱵᱷᱚᱵ ᱵᱟᱝ ᱦᱩᱭ ᱠᱟᱱᱟ, ᱚᱸᱰᱮ ᱞᱤᱝᱠ, ᱚᱱᱞᱟᱭᱤᱱ ᱨᱮ ᱞᱤᱝᱠ ᱵᱟᱝ ᱛᱟᱦᱮᱸ ᱠᱟᱱᱟ᱾ ᱩᱱᱠᱩ ᱠᱚ ᱞᱟᱹᱭᱮᱜᱼᱟ ᱡᱮ ᱵᱟᱝ, ᱡᱮᱦᱮᱛᱩ ᱱᱤᱛᱚᱜ ᱫᱚ ᱥᱚᱢᱚᱥᱛᱚ ᱯᱚᱨᱤᱠᱠᱷᱟ ᱨᱮᱱᱟᱜ ᱮᱰᱢᱤᱥᱚᱱ ᱯᱨᱚᱠᱨᱤᱭᱟ ᱜᱮ ᱚᱱᱞᱟᱭᱤᱱ ᱢᱟᱫᱽᱫᱷᱚᱢ ᱛᱮ ᱦᱩᱭᱩᱜ ᱠᱟᱱᱟ, ᱛᱚ ᱚᱱᱞᱟᱭᱤᱱ ᱨᱮ ᱡᱮᱦᱮᱛᱩ ᱞᱤᱝᱠ ᱵᱟᱹᱱᱩᱜᱼᱟ, ᱟᱞᱮ ᱥᱟᱥᱛᱷᱚ ᱵᱷᱚᱵᱚᱱ ᱢᱟᱫᱽᱫᱷᱚᱢ ᱛᱮ ᱫᱤᱞᱞᱤ ᱥᱚᱸᱜᱮ ᱞᱮ ᱡᱳᱜᱟᱡᱳᱜᱽ ᱮᱫᱟ᱾ ᱚᱱᱞᱟᱭᱤᱱ ᱨᱮ ᱞᱤᱝᱠ ᱦᱮᱡ ᱞᱮᱱᱠᱷᱟᱱ ᱜᱮ ᱩᱱᱤᱭᱟᱜ ᱮᱰᱢᱤᱥᱚᱱ ᱫᱚ ᱦᱩᱭᱩᱜᱼᱟ᱾ ᱛᱚ ᱱᱮᱜᱼᱮ ᱱᱤᱭᱟᱹ ᱚᱵᱚᱥᱛᱷᱟ ᱨᱮᱜᱮ ᱡᱮᱦᱮᱛᱩ ᱵᱮᱥ ᱠᱤᱪᱷᱩ ᱠᱮᱱᱰᱤᱰᱮᱴᱟᱜ ᱯᱷᱮᱠ ᱥᱟᱨᱴᱤᱯᱷᱤᱠᱮᱴ ᱫᱷᱚᱨᱟ ᱯᱟᱲᱟᱣ ᱮᱱᱟ, ᱚᱱᱟ ᱤᱭᱟᱹᱛᱮ ᱥᱤᱵᱤᱟᱭ ᱛᱚᱫᱚᱱᱛᱚ ᱨᱮᱱᱟᱜ ᱱᱤᱨᱫᱮᱥ ᱥᱤᱝᱜᱮᱞ ᱵᱮᱧᱪ ᱮ ᱮᱢ ᱞᱮᱜᱼᱟ᱾ ᱮᱵᱚᱝ ᱦᱚᱸᱜᱼᱚᱭ ᱥᱤᱵᱤᱟᱭ ᱛᱚᱫᱚᱱᱛᱚ ᱨᱮᱱᱟᱜ ᱡᱮᱦᱮᱛᱩ ᱥᱤᱝᱜᱮᱞ ᱵᱮᱧᱪ ᱮ ᱮᱢ ᱞᱮᱫᱟ, ᱱᱚᱣᱟ ᱪᱮᱞᱮᱧᱡᱽ ᱠᱟᱛᱮ ᱜᱚᱵᱷᱚᱨᱱᱢᱮᱱᱴ ᱚᱯᱷ ᱳᱭᱮᱥᱴ ᱵᱮᱝᱜᱚᱞ ᱩᱱᱤ ᱫᱚ ᱰᱤᱵᱷᱤᱡᱚᱱ ᱵᱮᱧᱪ ᱨᱮᱭ ᱪᱟᱞᱟᱣ ᱮᱱᱟ ᱥᱤᱵᱤᱟᱭ ᱛᱚᱫᱚᱱᱛᱚ ᱟᱴᱠᱟᱣ ᱞᱟᱹᱜᱤᱫ ᱛᱮ᱾ ᱛᱟᱦᱚᱞᱮ ᱱᱚᱣᱟ ᱱᱚᱰᱮ ᱠᱷᱚᱱ ᱵᱩᱡᱩᱜ ᱠᱟᱱᱟ ᱜᱚᱵᱷᱚᱨᱱᱢᱮᱱᱴ ᱫᱚ ᱡᱮ ᱯᱷᱮᱠ ᱥᱟᱨᱴᱤᱯᱷᱤᱠᱮᱴ ᱥᱮ ᱯᱷᱮᱠ ᱡᱟᱦᱟᱸᱭ ᱥᱟᱨᱴᱤᱯᱷᱤᱠᱮᱴ ᱠᱚ ᱩᱰᱩᱠ ᱟᱠᱟᱫᱟ, ᱱᱩᱠᱩ ᱵᱤᱨᱩᱫᱽ ᱨᱮ ᱮᱠᱥᱮᱱ ᱵᱟ ᱱᱚᱣᱟ ᱨᱮᱱᱟᱜ ᱢᱤᱫᱴᱟᱝ ᱵᱤᱪᱟᱹᱨ ᱦᱩᱭ ᱦᱚᱪᱚᱣᱟᱱ, ᱱᱚᱜᱼᱚ ᱱᱚᱣᱟ ᱫᱚ ᱵᱟᱭ ᱠᱷᱚᱡᱽ ᱠᱟᱱᱟ᱾ ᱮᱵᱚᱝ ᱱᱩᱠᱩ ᱡᱟᱦᱟᱸᱭ ᱫᱩᱨᱱᱤᱛᱤ ᱠᱟᱛᱮᱫ, ᱚᱱᱤᱭᱚᱢ ᱠᱟᱛᱮᱫ, ᱴᱟᱠᱟ ᱯᱚᱭᱥᱟ ᱮᱢ ᱠᱟᱛᱮᱫ ᱯᱷᱮᱠ ᱥᱟᱨᱴᱤᱯᱷᱤᱠᱮᱴ ᱠᱚ ᱩᱰᱩᱠ ᱟᱠᱟᱫᱟ, ᱡᱟᱦᱟᱸᱭ ᱫᱚ ᱚᱨᱤᱡᱤᱱᱟᱞᱤ ᱥᱤᱰᱩᱞ ᱴᱨᱟᱭᱤᱵᱽ ᱫᱚᱠᱚ ᱵᱟᱝ ᱠᱟᱱᱟ, ᱱᱩᱠᱩ ᱟᱲᱟᱞ ᱞᱟᱹᱜᱤᱫ ᱛᱮ ᱵᱟ ᱥᱚᱨᱠᱟᱨᱟᱜ ᱚᱯᱷᱤᱥ ᱨᱮ ᱡᱟᱦᱟᱸ ᱫᱩᱨᱱᱤᱛᱤ ᱦᱩᱭ ᱟᱠᱟᱱᱟ, ᱱᱚᱜᱼᱚ ᱱᱚᱣᱟ ᱫᱩᱨᱱᱤᱛᱤ ᱟᱲᱟᱞ ᱞᱟᱹᱜᱤᱫ ᱛᱮ ᱱᱩᱠᱩ ᱫᱚ ᱥᱤᱵᱤᱟᱭ ᱛᱚᱫᱚᱱᱛᱚ ᱠᱚ ᱟᱴᱠᱟᱣ ᱟᱠᱟᱫᱟ᱾ ᱮᱵᱚᱝ ᱡᱟᱨ ᱡᱚᱱᱱᱮ ᱱᱚᱜᱼᱚ ᱱᱚᱣᱟ ᱡᱚᱠᱷᱚᱱ ᱥᱤᱝᱜᱮᱞ ᱵᱮᱧᱪ ᱮᱵᱚᱝ ᱰᱤᱵᱷᱤᱡᱚᱱ ᱵᱮᱧᱪ ᱨᱮᱱᱟᱜ ᱵᱟᱨᱭᱟ ᱵᱤᱪᱟᱨᱯᱚᱛᱤᱭᱟᱜ ᱵᱮᱠᱛᱤᱜᱚᱛᱚ ᱠᱤᱪᱷᱩ ᱵᱤᱥᱚᱭ ᱤᱫᱤ ᱠᱟᱛᱮ ᱠᱚᱱᱴᱨᱳᱵᱷᱟᱨᱥᱤ ᱦᱩᱭᱱᱟ, ᱚᱱᱟ ᱦᱚᱛᱮᱡ ᱛᱮ ᱥᱩᱯᱨᱤᱢ ᱠᱳᱨᱴ ᱱᱚᱣᱟ ᱫᱚ ᱥᱩᱳ ᱢᱳᱴᱳ ᱢᱟᱢᱞᱟ ᱠᱟᱛᱮ ᱥᱩᱯᱨᱤᱢ ᱠᱳᱨᱴ ᱨᱮ ᱢᱟᱢᱞᱟ ᱪᱟᱞᱟᱜ ᱠᱟᱱᱟ᱾ ᱮᱠᱷᱚᱱᱳ ᱯᱚᱨᱡᱚᱱᱛᱚ ᱥᱩᱯᱨᱤᱢ ᱠᱳᱨᱴ ᱨᱮ ᱦᱤᱭᱟᱨᱤᱝ ᱦᱟᱸᱜ ᱚᱱᱠᱟ ᱞᱮᱠᱟ ᱫᱚ ᱟᱹᱣᱨᱤ ᱦᱩᱭᱩᱜᱼᱟ᱾ ᱟᱫᱚ ᱥᱩᱯᱨᱤᱢ ᱠᱳᱨᱴ ᱨᱮ ᱦᱤᱭᱟᱨᱤᱝ ᱦᱩᱭ ᱞᱮᱱᱠᱷᱟᱱ ᱛᱟᱨᱯᱚᱨᱮ ᱱᱩᱭᱟᱜ ᱮᱰᱢᱤᱥᱚᱱ ᱯᱨᱚᱠᱨᱤᱭᱟ ᱚᱠᱟ ᱥᱮᱫ ᱪᱮᱫ ᱞᱮᱠᱟ ᱞᱟᱦᱟᱜ ᱠᱟᱱᱟ, ᱮᱢᱱᱤ ᱛᱮ ᱛᱚ ᱢᱤᱫ ᱵᱚᱪᱷᱚᱨ ᱴᱟᱭᱤᱢ ᱞᱚᱥ ᱮᱱ ᱛᱟᱭᱟ᱾ ᱛᱚ ᱟᱥᱚᱜ ᱟᱹᱧ ᱡᱮ ᱥᱩᱯᱨᱤᱢ ᱠᱳᱨᱴ ᱦᱚᱸ ᱩᱱᱠᱩ ᱱᱚᱣᱟ ᱵᱤᱥᱚᱭ ᱪᱮᱛᱟᱱ ᱨᱮ ᱢᱤᱫᱴᱟᱝ ᱛᱤᱠᱱᱚ ᱱᱚᱡᱚᱨ ᱠᱚ ᱮᱢᱟᱜᱼᱟ, ᱡᱟᱛᱮ ᱚᱱᱛᱚᱛᱚ ᱯᱚᱠᱠᱷᱮ ᱡᱟᱦᱟᱸᱭ ᱡᱮᱱᱩᱭᱤᱱ ᱮᱥᱴᱤ ᱠᱟᱱᱟ ᱠᱚ, ᱱᱩᱠᱩᱣᱟᱜ ᱢᱤᱫᱴᱟᱝ ᱥᱤᱠᱠᱷᱟ ᱵᱚᱨᱥᱚ ᱵᱟᱝ ᱱᱚᱥᱴᱚᱜᱼᱟ, ᱱᱩᱠᱩ ᱥᱚᱢᱚᱭ ᱢᱚᱛᱚ ᱵᱷᱚᱨᱛᱤ ᱠᱟᱛᱮᱫ ᱟᱠᱚᱣᱟᱜ ᱠᱳᱨᱥ ᱠᱚ ᱠᱚᱱᱴᱤᱱᱤᱭᱩᱴᱤ ᱫᱟᱲᱮᱭᱟᱜᱼᱟ᱾ ᱟᱫᱚ ᱱᱮᱥᱟᱜ ᱨᱮᱡᱟᱞᱴ ᱤᱫᱤ ᱠᱟᱛᱮ ᱦᱟᱸᱜ ᱞᱟᱝ ᱜᱟᱯᱟᱞᱢᱟᱨᱟᱣ ᱞᱮᱜᱮ᱾ ᱱᱮᱥ ᱮᱱᱴᱤᱮ ᱩᱱ ᱢᱟᱨᱟᱝ ᱢᱤᱫᱴᱮᱱ ᱥᱚᱝᱥᱛᱷᱟ, ᱡᱟᱦᱟᱸᱭ ᱫᱚ ᱟᱹᱰᱤ ᱩᱛᱟᱹᱨ ᱢᱟᱱᱮ ᱴᱨᱟᱥᱴ ᱢᱮᱱᱟᱜ ᱛᱟᱭᱟ ᱥᱮ ᱩᱱᱤ ᱪᱮᱛᱟᱱ ᱨᱮ ᱟᱵᱚᱣᱟᱜ ᱯᱟᱹᱛᱭᱟᱹᱣ ᱢᱮᱱᱟᱜᱼᱟ, ᱟᱨ ᱱᱚᱝᱠᱟ ᱫᱩᱨᱱᱤᱛᱤ ᱦᱩᱭᱩᱜ ᱠᱟᱱᱟ᱾ ᱟᱫᱚ ᱪᱮᱫ ᱢᱚᱱᱮ ᱦᱩᱭᱩᱜ ᱠᱟᱱ ᱛᱟᱢᱟ, ᱟᱵᱚ ᱥᱟᱱᱛᱟᱲ ᱜᱟᱛᱟᱠ ᱨᱮᱱ ᱥᱮ ᱟᱹᱫᱤᱵᱟᱹᱥᱤ ᱜᱟᱛᱟᱠ ᱨᱮᱱ ᱥᱮ ᱨᱮᱸᱜᱮᱡ ᱚᱨᱮᱡ ᱜᱤᱫᱽᱨᱟᱹ ᱠᱚ ᱱᱚᱝᱠᱟ ᱡᱩᱫᱤ ᱫᱩᱨᱱᱤᱛᱤ ᱦᱩᱭᱩᱜᱼᱟ, ᱛᱟᱦᱞᱮ ᱩᱱᱠᱩ ᱱᱚᱣᱟ ᱠᱚᱨᱮ ᱪᱟᱱᱥ ᱠᱚ ᱧᱟᱢᱟ? ᱡᱮ ᱵᱷᱟᱵᱛᱮ ᱨᱟᱡᱽᱡᱚ, ᱮᱠᱪᱩᱭᱮᱞᱤ ᱱᱤᱴ ᱨᱮᱱᱟᱜ ᱮᱰᱢᱤᱥᱚᱱ ᱯᱨᱚᱥᱮᱥ ᱡᱟᱦᱟᱸ, ᱱᱚᱣᱟ ᱱᱟᱥᱮᱱᱟᱜ ᱵᱚᱱ ᱧᱮᱞ ᱞᱟᱹᱜᱤᱫ, ᱱᱤᱴ ᱨᱮᱱᱟᱜ ᱡᱟᱦᱟᱸ ᱤᱭᱟᱹᱛᱮ ᱥᱤᱴ ᱛᱟᱦᱮᱱᱟ, 15% ᱥᱤᱴ ᱫᱚ ᱚᱞ ᱤᱱᱰᱤᱭᱟ ᱵᱮᱥᱤᱥ ᱛᱮ ᱮᱰᱢᱤᱥᱚᱱ ᱦᱩᱭᱩᱜᱼᱟ᱾ ᱵᱟᱠᱤ 85% ᱥᱤᱴ ᱫᱚ ᱦᱩᱭᱩᱜ ᱠᱟᱱᱟ West Bengal state wise, state quota ᱵᱷᱤᱛᱛᱤ ᱛᱮ ᱮᱰᱢᱤᱥᱚᱱ ᱦᱩᱭᱩᱜᱼᱟ᱾ ᱛᱚ ᱟᱵᱚ ᱡᱟᱦᱟᱸ ᱚᱞ ᱤᱱᱰᱤᱭᱟ ᱵᱮᱥᱤᱥ ᱛᱮ ᱡᱟᱦᱟᱸ ᱵᱷᱚᱨᱛᱤ ᱦᱩᱭᱩᱜ ᱠᱟᱱᱟ, ᱱᱚᱣᱟ ᱚᱞ ᱤᱱᱰᱤᱭᱟ ᱵᱮᱥᱤᱥ ᱨᱮᱫᱚ ᱟᱵᱚ ᱥᱟᱱᱛᱟᱲ ᱠᱚᱫᱚ ᱵᱤᱥᱮᱥ ᱠᱚᱨᱛᱮ, ᱴᱨᱟᱭᱤᱵᱥ ᱠᱚᱣᱟᱜ ᱠᱟᱛᱷᱟ ᱫᱚ ᱵᱟᱹᱧ ᱞᱟᱹᱭᱮᱜᱼᱟ, ᱵᱤᱥᱮᱥ ᱠᱚᱨᱮ ᱥᱟᱱᱛᱟᱲ ᱠᱚᱫᱚ ᱟᱵᱚ ᱫᱚ ᱠᱤᱱᱛᱩ ᱱᱚᱣᱟ ᱚᱞ ᱤᱱᱰᱤᱭᱟ ᱨᱮᱱᱟᱜ ᱠᱳᱴᱟ ᱥᱤᱴ ᱫᱚ ᱵᱟᱵᱚ ᱮᱵᱷᱮᱞ ᱫᱟᱲᱮᱭᱟᱜ ᱠᱟᱱᱟ᱾ ᱛᱟᱨ ᱠᱟᱨᱚᱱ ᱦᱩᱭᱩᱜ ᱠᱟᱱᱟ ᱮᱴᱟᱜ ᱮᱴᱟᱜ ᱥᱴᱮᱴ ᱨᱮᱱ ᱮᱛᱚ ᱩᱱᱱᱚᱛᱚ ᱮᱥᱴᱤ ᱞᱟᱦᱟ ᱠᱷᱚᱱ ᱜᱮ ᱢᱮᱱᱟᱜ ᱠᱚᱣᱟ, ᱮᱱᱞᱤᱥᱴᱮᱰ ᱢᱮᱱᱟᱜ ᱠᱚᱣᱟ, ᱴᱷᱤᱠ ᱟᱪᱷᱮ᱾ ᱡᱮᱢᱚᱱ ᱥᱟᱵ ᱢᱮ ᱨᱟᱡᱚᱥᱛᱷᱟᱱ ᱨᱮᱱ ᱢᱤᱱᱟ ᱥᱚᱢᱯᱨᱚᱫᱟᱭ ᱵᱟ ᱦᱚᱸᱜᱼᱚ ᱱᱚᱝᱠᱟ ᱟᱹᱰᱤ ᱟᱹᱰᱤ ᱮᱰᱵᱷᱟᱱᱥ ᱥᱳᱥᱟᱭᱴᱤ ᱨᱮᱱ ᱦᱚᱲ, ᱠᱚᱢᱤᱭᱩᱱᱤᱴᱤ ᱨᱮᱱ ᱦᱚᱲ ᱢᱮᱱᱟᱜ ᱠᱚᱣᱟ, ᱡᱟᱦᱟᱸᱭ ᱥᱚᱸᱜᱮ ᱫᱚ ᱟᱵᱚ ᱫᱚ ᱠᱚᱢᱯᱤᱴᱤᱥᱚᱱ ᱨᱮ ᱵᱟᱵᱚ ᱛᱤᱸᱜᱩ ᱴᱟᱨᱦᱟᱣ ᱫᱟᱲᱮᱭᱟᱜ ᱠᱟᱱᱟ᱾ ᱠᱟᱡᱮᱭ ᱟᱵᱚ 15% ᱵᱟᱫ ᱠᱟᱛᱮᱫ ᱜᱮ ᱟᱵᱚ ᱫᱚ ᱞᱟᱹᱲᱦᱟᱹᱭ ᱦᱩᱭᱩᱜ ᱠᱟᱱ ᱛᱟᱵᱚᱱᱟ, ᱡᱟᱦᱟᱸ ᱥᱴᱮᱴ ᱠᱳᱴᱟ ᱨᱮᱱᱟᱜ 85% ᱠᱳᱴᱟ ᱨᱮ᱾ ᱱᱚᱣᱟ 85% ᱠᱳᱴᱟ ᱨᱮᱦᱚᱸ ᱱᱚᱜᱼᱚᱭ ᱡᱮ ᱵᱤᱵᱷᱤᱱᱱᱚ ᱥᱚᱢᱚᱭ ᱨᱮᱱᱟᱜ ᱠᱟᱛᱷᱟ ᱡᱩᱫᱤ ᱵᱚᱱ ᱧᱮᱞᱟ, ᱱᱮ 24 ᱨᱮ ᱡᱟᱦᱟᱸ ᱜᱨᱮᱥ ᱢᱟᱨᱠ ᱦᱩᱭᱱᱟ, ᱚᱠᱚᱭ ᱠᱚ ᱧᱟᱢ ᱠᱮᱫᱟ? ᱡᱟᱦᱟᱸᱭ ᱠᱚ ᱦᱟᱭ ᱠᱳᱨᱴ ᱠᱚ ᱪᱟᱞᱟᱣ ᱠᱟᱱᱟ, ᱩᱱᱠᱩ ᱠᱚ ᱧᱟᱢ ᱠᱟᱫᱟ᱾ ᱟᱵᱚ ᱛᱚ ᱵᱟᱵᱚ ᱪᱟᱞᱟᱣ ᱫᱟᱲᱮ ᱠᱟᱣᱫᱟ᱾ ᱡᱟᱦᱟᱸ ᱠᱞᱮᱴ ᱨᱮᱱᱟᱜ ᱡᱟᱦᱟᱸ ᱤᱭᱟᱹ ᱦᱩᱭ ᱞᱮᱱᱟ 2018 ᱨᱮ, ᱡᱟᱦᱟᱸ ᱨᱮ ᱥᱩᱯᱨᱤᱢ ᱠᱳᱨᱴ ᱢᱤᱫᱴᱟᱝ ᱜᱟᱭᱤᱰ ᱞᱟᱭᱤᱱ ᱮ ᱮᱢ ᱞᱮᱫᱟ, ᱜᱨᱮᱥ ᱢᱟᱨᱠ ᱨᱮᱱᱟᱜ ᱢᱤᱫᱴᱟᱝ ᱯᱷᱚᱨᱢᱩᱞᱟᱭ ᱛᱮᱭᱟᱨ ᱞᱮᱫᱟ, ᱚᱠᱚᱭ ᱠᱚᱠᱚ ᱚᱱᱟ ᱨᱮᱠᱚ ᱤᱭᱟᱹ ᱧᱟᱢ ᱞᱮᱫᱟ? ᱡᱟᱦᱟᱸᱭ ᱠᱚ ᱩᱯᱚᱡᱩᱠᱛᱚ ᱥᱚᱢᱚᱭ ᱨᱮ ᱚᱱᱟ ᱵᱤᱵᱷᱤᱱᱱᱚ ᱢᱟᱫᱽᱫᱷᱚᱢ ᱛᱮ, ᱚᱱᱞᱟᱭᱤᱱ ᱢᱟᱫᱽᱫᱷᱚᱢ ᱛᱮ ᱩᱱᱠᱩ ᱡᱟᱦᱟᱸ ᱯᱳᱨᱴᱟᱞ ᱠᱚ ᱠᱷᱩᱞᱟᱹᱣ ᱞᱮᱫᱼᱟ, ᱱᱚᱣᱟ ᱯᱳᱨᱴᱟᱞ ᱢᱟᱫᱽᱫᱷᱚᱢ ᱛᱮ ᱡᱟᱦᱟᱸᱭ ᱠᱚ ᱟᱵᱮᱫᱚᱱ ᱞᱮᱫᱟ, ᱮᱯᱞᱟᱭ ᱞᱮᱫᱼᱟ ᱠᱚ, ᱥᱩᱫᱷᱩ ᱢᱟᱛᱨᱚ ᱱᱩᱠᱩᱣᱟᱜ ᱵᱤᱥᱚᱭ ᱜᱮ ᱵᱤᱵᱮᱪᱚᱱᱟ ᱦᱩᱭ ᱠᱟᱱᱟ᱾ ᱛᱚ ᱟᱵᱚᱣᱟᱜ ᱛᱚ 2018 ᱨᱮ ᱵᱟ ᱱᱤᱛ ᱦᱚᱸ ᱟᱵᱚ ᱱᱚᱝᱠᱟᱱ ᱠᱤᱪᱷᱩ ᱜᱷᱟᱨᱚᱸᱡᱽ ᱨᱮᱱ ᱯᱟᱹᱴᱷᱩᱣᱟᱹ ᱠᱚ ᱢᱮᱱᱟᱜ ᱠᱚᱣᱟ, ᱡᱟᱦᱟᱸᱭ ᱫᱚ ᱚᱠᱟ ᱦᱤᱞᱳᱜ ᱡᱮ ᱱᱚᱣᱟ ᱠᱚ ᱯᱳᱨᱴᱟᱞ ᱠᱷᱩᱞᱟᱹᱜ ᱠᱟᱱᱟ, ᱡᱮ ᱛᱤᱱ ᱫᱤᱱ ᱱᱚᱣᱟ ᱨᱮᱱᱟᱜ ᱥᱚᱢᱚᱭ ᱥᱤᱢᱟ ᱢᱮᱱᱟᱜᱼᱟ, ᱦᱚᱸᱜᱼᱚ ᱱᱚᱣᱟ ᱤᱱᱯᱷᱚᱨᱢᱮᱥᱚᱱ ᱜᱮ ᱟᱵᱚ ᱴᱷᱮᱱ ᱴᱷᱤᱠ ᱢᱚᱛᱚ ᱵᱟᱝ ᱥᱮᱴᱮᱨᱚᱜ ᱠᱟᱱᱟ᱾ ᱛᱟᱦᱚᱞᱮ ᱠᱷᱟᱱ ᱚᱱᱟ ᱡᱟᱭᱜᱟ ᱨᱮ ᱟᱵᱚ ᱫᱚ ᱚᱸᱰᱮ ᱫᱚ ᱵᱟᱵᱚ ᱪᱟᱞᱟᱣ ᱥᱮᱴᱮᱨᱚᱜ ᱫᱟᱲᱮᱭᱟᱜ ᱠᱟᱱᱟ, ᱮᱵᱚᱝ ᱚᱱᱟ ᱦᱚᱛᱮᱡ ᱛᱮ ᱟᱵᱚ ᱵᱚ ᱵᱚᱧᱪᱤᱛᱚᱜ ᱠᱟᱱᱟ᱾ ᱱᱮᱥᱟᱜ ᱡᱟᱦᱟᱸ ᱱᱤᱴ ᱨᱮᱱᱟᱜ ᱮᱠᱡᱟᱢ ᱦᱩᱭᱱᱟ, ᱱᱚᱣᱟ ᱨᱤ ᱮᱠᱡᱟᱢ ᱨᱮᱱᱟᱜ ᱠᱟᱛᱷᱟ ᱠᱚᱠᱚ ᱨᱟᱠᱟᱵ ᱮᱫᱟ᱾ ᱟᱫᱚ ᱟᱢ ᱪᱮᱫ ᱮᱢ ᱢᱚᱱᱮᱭᱮᱫᱟ, ᱪᱮᱫ ᱞᱮᱠᱟᱢ ᱩᱭᱦᱟᱹᱨ ᱵᱷᱟᱹᱵᱤᱛ ᱮᱫᱟ? ᱟᱢ ᱫᱚ ᱱᱚᱣᱟ ᱨᱮᱱᱟᱜ ᱢᱤᱫᱴᱮᱱ ᱮᱠᱥᱯᱤᱨᱤᱭᱮᱱᱥ ᱢᱮᱱᱟᱜ ᱛᱟᱢᱟ, ᱵᱤᱴᱤ ᱡᱮᱦᱮᱛᱩ ᱵᱟᱨ ᱯᱮ ᱥᱮᱨᱢᱟ ᱫᱷᱚᱨᱮᱭ ᱮᱢᱮᱜᱼᱟ᱾ ᱟᱨ ᱪᱮᱫ ᱥᱚᱢᱵᱷᱚᱵ ᱠᱟᱱᱟ ᱡᱮ ᱟᱨᱦᱚᱸ ᱫᱚᱲᱦᱟ ᱛᱮ ᱱᱚᱣᱟ ᱱᱤᱴ ᱨᱮᱱᱟᱜ ᱮᱠᱡᱟᱢ ᱦᱩᱭᱩᱜᱼᱟ? ᱦᱮᱸ, 2024 ᱨᱮᱱᱟᱜ ᱱᱚᱣᱟ ᱱᱤᱴ ᱫᱚᱦᱲᱟ ᱛᱮ ᱦᱩᱭᱩᱜᱼᱟ ᱥᱮ ᱵᱟᱝ, ᱱᱚᱣᱟ ᱫᱚ ᱛᱤᱱᱟᱹᱜ ᱜᱟᱱ ᱫᱩᱨᱱᱤᱛᱤ ᱦᱩᱭ ᱠᱟᱱᱟ, ᱱᱚᱣᱟ ᱪᱮᱛᱟᱱ ᱨᱮ ᱱᱤᱨᱵᱷᱚᱨ ᱮᱫᱟ᱾ ᱥᱩᱯᱨᱤᱢ ᱠᱳᱨᱴᱟᱜ ᱚᱵᱡᱟᱨᱵᱷᱮᱥᱚᱱ ᱨᱮ ᱡᱩᱫᱤ ᱧᱮᱞᱚᱜᱼᱟ ᱡᱮ ᱵᱟᱝ ᱫᱩᱨᱱᱤᱛᱤ ᱨᱮᱱᱟᱜ ᱵᱟᱦᱟᱨ ᱟᱹᱰᱤ ᱵᱟᱹᱲᱛᱤ ᱜᱮᱭᱟ, ᱛᱟᱦᱚᱞᱮ ᱰᱮᱯᱷᱤᱱᱮᱴᱞᱤ ᱱᱚᱣᱟ ᱫᱚ ᱟᱵᱟᱨ ᱯᱩᱱᱚᱨᱟᱭ ᱨᱤ ᱱᱤᱴ ᱮᱠᱡᱟᱢ ᱦᱚᱣᱟ ᱫᱚᱨᱠᱟᱨ ᱠᱟᱱᱟ᱾ ᱟᱨ ᱡᱩᱫᱤ ᱧᱮᱞᱚᱜᱼᱟ ᱡᱮ ᱵᱟᱝ ᱯᱟᱨᱴᱤᱠᱩᱞᱟᱨ ᱠᱤᱪᱷᱩ ᱥᱮᱱᱴᱟᱨ ᱨᱮ ᱱᱚᱣᱟ ᱠᱚ ᱯᱨᱚᱥᱱᱚ ᱞᱤᱠ ᱟᱠᱟᱱᱟ ᱥᱮ ᱠᱳᱱᱳ ᱵᱷᱟᱵᱛᱮ ᱚᱱᱤᱭᱚᱢ ᱦᱩᱭ ᱟᱠᱟᱱᱟ, ᱛᱟᱦᱚᱞᱮ ᱚᱱᱟ ᱠᱚ ᱥᱮᱱᱴᱟᱨ ᱨᱮᱱᱟᱜ ᱯᱚᱨᱤᱠᱠᱷᱟ ᱵᱟᱹᱛᱤᱞ ᱠᱟᱛᱮ ᱯᱩᱱᱚᱨᱟᱭ ᱩᱱᱠᱩ ᱠᱚ ᱠᱮᱱᱰᱤᱰᱮᱴ ᱨᱮᱱᱟᱜ ᱟᱵᱟᱨ ᱯᱩᱱᱚᱨᱟᱭ ᱯᱚᱨᱤᱠᱠᱷᱟ ᱦᱩᱭ ᱞᱟᱹᱠᱛᱤ ᱠᱟᱱᱟ᱾ ᱮᱠᱷᱚᱱ ᱡᱟᱦᱟᱸ ᱡᱟᱡᱽᱢᱮᱱᱴ ᱮ ᱮᱢ ᱟᱠᱟᱫᱟ, ᱱᱚᱣᱟ ᱫᱚ ᱯᱷᱟᱭᱱᱮᱞ ᱡᱟᱡᱽᱢᱮᱱᱴ ᱫᱚ ᱵᱟᱭ ᱮᱢ ᱟᱠᱟᱫᱟ᱾ ᱱᱚᱣᱟ ᱡᱟᱭᱜᱟ ᱨᱮ ᱤᱧ ᱴᱷᱮᱱ ᱫᱚ ᱵᱤᱥᱚᱭ ᱫᱚ ᱵᱟᱝ ᱯᱚᱨᱤᱥᱠᱟᱨᱚᱜ ᱠᱟᱱᱟ ᱡᱮ NTA ᱥᱮ ᱩᱱᱠᱩ ᱠᱮᱱᱰᱤᱰᱮᱴ ᱪᱮᱫ ᱠᱚ ᱪᱤᱠᱟᱹᱭ ᱞᱟᱹᱜᱤᱫᱚᱜ ᱠᱟᱱᱟ, ᱡᱮ ᱩᱱᱠᱩᱣᱟᱜ ᱡᱟᱦᱟᱸ ᱜᱨᱮᱥ ᱢᱟᱨᱠ ᱢᱮᱱᱟᱜᱼᱟ, ᱱᱚᱣᱟ ᱢᱟᱭᱱᱟᱥ ᱠᱟᱛᱮ ᱡᱟᱦᱟᱸ ᱢᱟᱨᱠᱥ ᱛᱤᱸᱜᱩᱱ ᱛᱟᱠᱚᱣᱟ, ᱚᱱᱟ ᱵᱮᱥᱤᱥ ᱛᱮ ᱩᱱᱠᱩ ᱢᱤᱫᱴᱟᱝ ᱨᱮᱝᱠ ᱠᱟᱨᱰ ᱮ ᱮᱢᱟ ᱠᱚᱣᱟ ᱥᱮ ᱩᱱᱠᱩᱣᱟᱜ ᱢᱤᱫᱴᱟᱝ ᱚᱞ ᱤᱱᱰᱤᱭᱟ ᱨᱮᱝᱠ ᱛᱤᱸᱜᱩᱱᱟ, ᱮᱵᱚᱝ ᱚᱱᱟ ᱢᱟᱫᱽᱫᱷᱚᱢ ᱛᱮ ᱩᱱᱠᱩ ᱫᱚ ᱠᱟᱣᱩᱱᱥᱤᱞᱤᱝ ᱯᱨᱚᱥᱮᱥ ᱨᱮᱠᱚ ᱯᱟᱨᱴᱤᱥᱤᱯᱮᱴ ᱫᱟᱲᱮᱭᱟᱜᱼᱟ, ᱥᱮ ᱩᱱᱠᱩᱣᱟᱜ ᱡᱟᱦᱟᱸ ᱨᱮᱝᱠ ᱠᱟᱨᱰ, ᱚᱱᱟ ᱫᱚ ᱩᱱᱠᱩᱣᱟᱜ ᱚᱱᱟ ᱮᱠᱡᱟᱢ ᱯᱮᱯᱟᱨ ᱜᱮ ᱴᱳᱴᱟᱞᱤ ᱠᱮᱱᱥᱮᱞ ᱟᱠᱟᱫᱟ᱾ ᱠᱮᱱᱥᱮᱞ ᱟᱠᱟᱫ ᱠᱷᱟᱱ ᱫᱚ ᱛᱟᱦᱚᱞᱮ ᱩᱱᱠᱩ ᱛᱚ ᱚᱵᱚᱫᱷᱟᱨᱤᱛᱚ ᱵᱷᱟᱵᱛᱮ ᱡᱟᱦᱟᱸ ᱨᱤᱱᱤᱴ ᱨᱮᱱᱟᱜ ᱢᱤᱫᱴᱟᱝ ᱠᱟᱛᱷᱟ ᱞᱟᱹᱭᱚᱜ ᱠᱟᱱᱟ, ᱡᱟᱦᱟᱸ ᱫᱚ 23 ᱡᱩᱱ ᱦᱩᱭᱩᱜ ᱨᱮᱱᱟᱜ ᱠᱟᱛᱷᱟ, ᱛᱚ ᱚᱱᱟᱨᱮ ᱩᱱᱠᱩ ᱫᱚ ᱯᱟᱨᱴᱤᱥᱤᱯᱮᱴ ᱦᱩᱭᱩᱜ ᱛᱟᱠᱚᱣᱟ, ᱟᱨ ᱵᱟᱝᱠᱷᱟᱱ ᱫᱚ ᱱᱚᱣᱟ ᱠᱟᱣᱩᱱᱥᱤᱞᱤᱝ ᱯᱨᱚᱥᱮᱥ ᱠᱷᱚᱱ ᱠᱚ ᱟᱣᱩᱴᱚᱜᱼᱟ᱾ ᱟᱵᱚ ᱵᱚᱱ ᱟᱸᱡᱚᱢ ᱠᱮᱫᱟ ᱢᱟᱱᱚᱛᱟᱱ ᱥᱩᱱᱤᱞ ᱠᱩᱢᱟᱨ ᱥᱚᱨᱮᱱ ᱜᱚᱢᱠᱮ ᱥᱟᱶᱛᱮ ᱛᱮᱦᱮᱧᱟᱜ ᱠᱩᱠᱞᱤ ᱨᱚᱯᱚᱲ ᱱᱤᱴ ᱤᱫᱤ ᱠᱟᱛᱮᱫ᱾ ᱟᱨᱦᱚᱸ ᱡᱩᱫᱤ ᱡᱟᱹᱥᱛᱤ ᱡᱟᱦᱟᱸ ᱠᱚᱨᱮ ᱠᱩᱠᱞᱤ ᱛᱮᱭᱟᱨᱚᱜ ᱠᱟᱱᱟ ᱱᱚᱣᱟ ᱠᱚ ᱪᱮᱛᱟᱱ ᱨᱮ, ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱩᱠᱩ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱢᱟ ᱮᱱᱠᱷᱟᱱ ᱱᱤᱛ ᱞᱮᱠᱟ ᱫᱚ ᱥᱟᱱᱟᱢ ᱠᱚ ᱡᱚᱦᱟᱨ ᱜᱮ᱾ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾